ᱦᱮᱞᱳ, ᱪᱮᱫ ᱮᱢ ᱯᱷᱳᱱ ᱞᱮᱫ ᱢᱟᱥᱮ? ᱚ, ᱭᱟ, ᱚᱱᱟ ᱡᱤᱱᱤᱥ, ᱭᱟ, ᱱᱤᱭᱟᱹ ᱤᱭᱟᱹ ᱨᱮ ᱤᱧ ᱴᱷᱮᱱ ᱫᱚ ᱵᱟᱹᱱᱩᱜᱼᱟ ᱚᱱᱟ᱾ ᱭᱟ, ᱩᱱᱤ ᱥᱟᱵᱨᱟᱜ ᱡᱷᱩᱞᱟᱹ ᱨᱮ ᱵᱟᱢ ᱧᱮᱞ ᱞᱮᱫᱼᱟ? ᱭᱟ, ᱤᱧ ᱛᱤᱨᱤᱧ ᱨᱩᱣᱟᱹᱲᱟ? ᱭᱟ, ᱤᱧ ᱫᱚ ᱞᱮᱴ ᱧᱚᱜᱚᱜ ᱜᱮᱭᱟ ᱱᱟᱜ ᱨᱩᱣᱟᱹᱲ ᱫᱚ᱾ ᱦᱚᱸ, ᱱᱚᱣᱟ ᱪᱷᱚᱠᱚ ᱥᱮᱫ ᱨᱮ ᱫᱩᱲᱩᱵ ᱟᱠᱟᱱᱟ, ᱪᱷᱚᱠᱚ ᱥᱮᱫ ᱨᱮ ᱚᱲᱟᱜ᱾ ᱦᱳᱭ ᱭᱟ, ᱪᱟᱞᱟᱜ ᱠᱟᱹᱱᱟᱹᱧ ᱦᱟᱸᱜ᱾ ᱚᱸᱰᱮ ᱧᱮᱞ ᱢᱮ, ᱡᱩᱫᱤ ᱵᱟᱢ ᱧᱟᱢ ᱠᱷᱟᱱ ᱫᱚ ᱫᱩᱥᱨᱟᱹ ᱠᱚᱞᱮᱡᱽ ᱨᱮ ᱟᱹᱜᱩᱭ ᱢᱮ᱾ ᱮ ᱜᱚ, ᱦᱮᱸ᱾ ᱱᱚᱜᱼᱚᱭ ᱱᱚᱛᱮ ᱨᱮᱜᱮ ᱛᱚ ᱥᱩᱴᱤᱝ ᱠᱟᱛᱷᱟ ᱢᱟᱵᱚᱱ ᱨᱚᱯᱚᱲ ᱞᱮᱱᱟ᱾ ᱦᱳᱭ ᱜᱚ, ᱞᱳᱠᱮᱥᱚᱱ ᱠᱚ ᱟᱹᱰᱤ ᱵᱷᱟᱹᱜᱤ ᱧᱮᱞᱚᱜ ᱠᱟᱱᱟ᱾ ᱠᱮᱢᱨᱟᱢᱮᱱ ᱱᱤᱛᱚᱜ ᱫᱷᱟᱹᱵᱤᱡ ᱮ ᱪᱤᱠᱟᱹᱛᱮ ᱵᱟᱭ ᱥᱮᱴᱮᱨ ᱞᱮᱱᱟ? ᱭᱟ, ᱭᱟ, ᱱᱩᱠᱤᱱ ᱢᱟ ᱵᱟᱦᱟᱫᱩᱨ ᱫᱟᱫᱟ ᱟᱨ ᱩᱱᱤ ᱦᱤᱞᱤ ᱠᱟᱱᱟ ᱠᱤᱱ ᱪᱮᱛᱟ? ᱭᱟ, ᱟᱞᱮ ᱟᱹᱛᱩ ᱨᱮ ᱱᱚᱰᱮ ᱪᱮᱫ ᱠᱤᱱ ᱪᱤᱠᱟᱹᱭᱟ? ᱦᱟᱯᱮ, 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 ᱤᱧ ᱨᱚᱯᱚᱲ ᱦᱮᱡ ᱞᱮᱱ ᱜᱮ᱾ ᱯᱷᱳᱱ ᱧᱚᱜ ᱟᱭ ᱜᱮ ᱵᱟᱠᱷᱟᱡ᱾ ᱭᱟ, ᱵᱟᱦᱟᱫᱩᱨ ᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱟᱹᱵᱤᱱ ᱜᱮ ᱱᱚᱰᱮ ᱪᱮᱫ ᱯᱮ ᱪᱤᱠᱟᱹᱭ ᱞᱟᱹᱜᱤᱫ ᱥᱮ? ᱦᱮᱸ, ᱥᱩᱴᱤᱝ ᱵᱟᱠᱷᱨᱟ ᱞᱮ ᱦᱮᱡ ᱞᱮᱱᱟ, ᱵᱩᱡᱷᱟᱹᱣ? ᱚ, ᱥᱩᱴᱤᱝ ᱟᱯᱮ? ᱦᱳᱭ, ᱥᱩᱴᱤᱝ ᱵᱟᱠᱷᱨᱟ ᱞᱮ ᱦᱮᱡ ᱞᱮᱱᱟ᱾ ᱠᱮᱢᱨᱟᱢᱮᱱ ᱞᱮ ᱛᱟᱺᱜᱤ ᱠᱟᱫᱮᱭᱟ᱾ ᱚ᱾ ᱠᱮᱢᱨᱟᱢᱮᱱ ᱛᱟᱺᱜᱤ ᱦᱩᱭ ᱠᱟᱱᱟ, ᱩᱱᱤ ᱪᱮᱫ ᱪᱚᱝ ᱮ ᱥᱮᱴᱮᱨ ᱟᱠᱟᱱᱟᱭ ᱥᱮ ᱵᱟᱝᱟ ᱦᱟᱸᱜ, ᱦᱚᱸ᱾ ᱯᱷᱳᱱ ᱞᱮᱠᱷᱟᱱ ᱵᱟᱰᱟᱭᱚᱜᱼᱟ᱾ ᱚ ᱦᱚᱸ᱾ ᱦᱳᱭ, ᱦᱳᱭ᱾ ᱭᱟ, ᱵᱟᱲᱟᱭ ᱥᱮ? ᱦᱮᱸ᱾ ᱭᱟ, ᱟᱹᱵᱤᱱᱟᱜ ᱵᱷᱤᱰᱤᱭᱳ ᱟᱹᱰᱤ ᱜᱚᱴᱟᱝ ᱟᱞᱮ ᱞᱮ ᱧᱮᱞᱟ ᱵᱟᱲᱟᱭ᱾ ᱥᱟᱹᱨᱤ ᱥᱮ? ᱦᱳᱭ, ᱭᱟ, ᱤᱧ ᱟᱭᱳ ᱛᱟᱠᱚ ᱠᱚ ᱧᱮᱞ ᱥᱟᱱᱟᱭᱮᱫ ᱠᱚᱣᱟ᱾ ᱟᱹᱰᱤ ᱱᱟᱯᱟᱭ ᱠᱟᱛᱷᱟ ᱱᱚᱣᱟ᱾ ᱧᱮᱞ ᱥᱟᱱᱟᱭᱮᱫ ᱜᱮ ᱞᱟᱹᱭ ᱫᱚ ᱤᱧ ᱫᱚ ᱵᱟᱦᱟᱫᱩᱨᱟᱜ ᱵᱷᱤᱰᱤᱭᱳ ᱟᱹᱰᱤ ᱡᱳᱨᱤᱧ ᱠᱩᱥᱤᱭᱟᱜᱼᱟ᱾ ᱟᱪᱪᱷᱟ, ᱟᱪᱪᱷᱟ᱾ ᱢᱟᱱᱮ ᱟᱯᱮ ᱚᱲᱟᱜ ᱦᱚᱲ ᱫᱚ ᱡᱷᱚᱛᱚ ᱜᱮᱠᱚ ᱠᱩᱥᱤᱭᱟᱜᱼᱟ? ᱟᱹᱰᱤ ᱡᱳᱨ᱾ ᱦᱮᱸ? ᱦᱚᱸ᱾ ᱢᱟᱱᱮ ᱯᱷᱮᱱ ᱠᱟᱱᱟ ᱯᱮ? ᱦᱳᱭ᱾ ᱚ ᱦᱚ᱾ ᱯᱷᱮᱱ᱾ ᱟᱨ ᱟᱢ ᱛᱤᱱᱟᱹᱜ ᱡᱳᱨᱮᱢ? ᱤᱧ ᱫᱚ ᱟᱹᱰᱤ ᱠᱩᱲᱤᱧ ᱧᱮᱞ ᱛᱟᱵᱤᱱᱟ ᱚᱲᱟᱜ᱾ ᱤᱧ ᱫᱚ ᱟᱹᱰᱤ ᱨᱟᱹᱥᱠᱟᱹ ᱚᱲᱟᱜ᱾ ᱚᱲᱟᱜ ᱯᱤᱪᱷᱤ ᱜᱮ ᱟᱹᱵᱤᱱ ᱴᱷᱮᱱ ᱪᱟᱞᱟᱜ ᱠᱚ᱾ ᱯᱩᱨᱟᱹ ᱥᱚᱛᱚᱨ ᱨᱮᱱ ᱛᱮᱦᱮᱧ ᱧᱮᱞ ᱜᱚᱫ ᱠᱮᱫ ᱵᱤᱱᱟ᱾ ᱠᱷᱩᱵ ᱨᱟᱹᱥᱠᱟᱹᱢ ᱵᱩᱡᱷᱟᱹᱣᱟ? ᱟᱹᱰᱤ ᱨᱟᱹᱥᱠᱟᱹ᱾ ᱯᱷᱳᱴᱳ ᱠᱚ ᱩᱴᱷᱟᱹᱣ ᱥᱟᱱᱟᱭᱮᱫ? ᱯᱩᱨᱟᱹ᱾ ᱟᱪᱪᱷᱟ᱾ ᱟᱵᱚ ᱢᱤᱫᱴᱮᱱ ᱥᱮᱞᱯᱷᱤ ᱩᱴᱷᱟᱹᱣ ᱧᱚᱜᱚᱜᱼᱟ᱾ ᱥᱮᱞᱯᱷᱤ ᱧᱚᱜᱚᱜᱼᱟ᱾ ᱴᱷᱤᱠ ᱜᱮᱭᱟ ᱦᱟᱸᱜ᱾ ᱟᱨ ᱚᱱᱟ ᱤᱧ ᱟᱭᱳ ᱛᱟᱠᱚ ᱟᱵᱚ ᱥᱟᱞᱟᱜ ᱠᱚ ᱩᱴᱷᱟᱹᱜᱼᱟ᱾ ᱟᱪᱪᱷᱟ, ᱟᱪᱪᱷᱟ᱾ ᱴᱷᱤᱠ ᱜᱮᱭᱟ, ᱪᱮᱫ ᱦᱚᱸ ᱮᱴᱠᱮᱴᱚᱬᱮ ᱢᱟ, ᱢᱟ, ᱢᱟ᱾ ᱟᱨ ᱱᱚᱛᱮ ᱠᱷᱚᱱ ᱯᱟᱹᱨᱤ᱾ ᱦᱚᱸ᱾ ᱦᱩᱭᱱᱟ, ᱦᱮᱸ? ᱟᱪᱪᱷᱟ, ᱟᱞᱮ ᱚᱲᱟᱜ ᱠᱟᱹᱴᱤᱡ ᱵᱚᱱ ᱪᱟᱞᱟᱜᱼᱟ ᱦᱮᱞᱟ᱾ ᱚᱸᱰᱮ ᱫᱟᱠᱟ ᱠᱚᱵᱚᱱ ᱡᱚᱢᱟ᱾ ᱤᱧ ᱟᱭᱳ ᱞᱟᱹᱭᱮᱫᱼᱟ, ᱡᱩᱫᱤ ᱡᱟᱦᱟᱸ ᱛᱤᱥ ᱯᱮ ᱧᱟᱯᱟᱢ ᱠᱷᱟᱱ, ᱟᱹᱜᱩ ᱛᱚᱨᱟ ᱠᱤᱱ ᱢᱟ ᱚᱲᱟᱜ ᱫᱟᱠᱟ ᱚᱲᱟᱜ ᱥᱮᱫ ᱵᱟᱝ? ᱦᱳᱭ᱾ ᱟᱪᱪᱷᱟ, ᱮ ᱜᱚ, ᱦᱮᱸ? ᱠᱮᱢᱨᱟᱢᱮᱱ ᱢᱟ ᱱᱤᱛ ᱦᱚᱸ ᱵᱟᱭ ᱦᱮᱡ ᱟᱠᱟᱱᱟ᱾ ᱦᱮᱸ᱾ ᱟᱫᱚ ᱩᱱᱤ ᱵᱟᱹᱵᱩ ᱟᱫᱚ ᱱᱚᱛᱮ ᱞᱟᱝ ᱵᱚᱞᱚ ᱛᱚᱨᱟᱜᱼᱟ? ᱦᱳᱭ᱾ ᱵᱚᱞᱚ ᱛᱚᱨᱟᱜ ᱟᱞᱟᱝ ᱦᱟᱸᱜ᱾ ᱴᱷᱤᱠ ᱜᱮᱭᱟ᱾ ᱪᱟᱞᱟᱜ ᱵᱚᱱ, ᱤᱧ ᱯᱟᱪᱮ ᱪᱮᱫ ᱜᱮᱵᱤᱱ ᱡᱚᱢᱟ, ᱚᱱᱟ ᱜᱮᱧ ᱮᱢᱟ ᱵᱤᱱᱟ᱾ ᱟᱪᱪᱷᱟ, ᱟᱪᱪᱷᱟ᱾ ᱩᱱᱟᱹᱜ ᱢᱟᱨᱟᱝ ᱯᱷᱮᱱ᱾ ᱱᱤᱦᱟᱹᱛ ᱜᱮ, ᱢᱟᱱᱮ ᱥᱟᱹᱨᱤ, ᱟᱹᱰᱤ ᱨᱟᱹᱥᱠᱟᱹ ᱟᱞᱮ ᱚᱲᱟᱜ ᱨᱮ᱾ ᱡᱚᱛᱚ ᱦᱚᱲ ᱫᱤᱱ ᱜᱮᱯᱮ ᱧᱮᱞᱟ? ᱫᱤᱱ ᱟᱨ ᱫᱤᱱ ᱜᱮ᱾ ᱟᱪᱪᱷᱟ᱾ ᱡᱟᱹᱯᱤᱫ ᱦᱚᱸ ᱵᱟᱹᱧ ᱡᱟᱹᱯᱤᱫ ᱜᱚᱫᱟ ᱚᱲᱟᱜ ᱨᱮ᱾ ᱡᱟᱦᱟᱸ ᱛᱤᱥ ᱜᱮ ᱟᱹᱞᱤᱧᱟᱜ ᱵᱷᱤᱰᱤᱭᱳ ᱜᱮᱯᱮ ᱧᱮᱞᱟ᱾ ᱦᱳᱭ᱾ ᱴᱷᱤᱠ, ᱟᱨᱚ ᱴᱷᱤᱠ᱾ ᱟᱞᱮ ᱵᱩᱰᱷᱤ, ᱦᱮᱸ᱾ ᱩᱱᱤ ᱫᱤᱱ ᱥᱟᱨᱟ ᱜᱮ ᱢᱤᱛᱟᱹᱧᱟᱭ, "ᱩᱱᱠᱤᱱᱟᱜ ᱵᱷᱤᱰᱤᱭᱳ ᱜᱮ ᱵᱟᱹᱵᱩ ᱚᱰᱚᱠᱟᱹᱧ ᱢᱮᱥᱮ᱾" ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱵᱚᱱ ᱥᱮᱱᱚᱜᱼᱟ᱾ ᱢᱟ ᱴᱷᱤᱠ ᱜᱮᱭᱟ, ᱛᱚᱵᱮ ᱛᱟᱭᱚᱢ ᱥᱮᱫ᱾ ᱚ, ᱪᱟᱞᱟᱜ ᱟᱵᱚᱱ᱾ ᱚ, ᱱᱚᱛᱮ ᱨᱮ᱾ ᱦᱳᱭ, ᱦᱳᱭ᱾ ᱦᱳᱭ, ᱦᱳᱭ, ᱱᱚᱛᱮ, ᱱᱚᱛᱮ᱾ ᱟᱪᱪᱷᱟ ᱵᱚᱭᱦᱟ᱾ ᱦᱮᱸ᱾ ᱟᱨ ᱤᱭᱟᱹ, ᱧᱩᱛᱩᱢ ᱠᱚᱫᱚ ᱪᱮᱫ ᱵᱟᱹᱞᱤᱧ ᱴᱷᱤᱠᱟᱹ ᱞᱮᱫᱟ? ᱤᱧᱟᱹᱜ ᱫᱚ ᱢᱤᱞᱚᱱ ᱛᱤᱧ, ᱢᱤᱞᱚᱱ᱾ ᱚ, ᱢᱤᱞᱚᱱ᱾ ᱦᱳᱭ, ᱦᱳᱭ᱾ ᱦᱳᱭ᱾ ᱟᱪᱪᱷᱟ, ᱟᱪᱪᱷᱟ᱾ ᱱᱚᱣᱟ ᱴᱚᱞᱟ ᱜᱮ? ᱦᱳᱭ, ᱦᱳᱭ, ᱱᱚᱛᱮ, ᱱᱚᱛᱮ, ᱚᱱᱟ ᱥᱚᱡᱷᱮ ᱜᱮ, ᱦᱳᱭ᱾ ᱟᱪᱪᱷᱟ, ᱟᱪᱪᱷᱟ᱾ ᱮ ᱵᱟᱹᱵᱩ, ᱛᱤᱱᱟᱹᱜ ᱦᱚᱲ ᱟᱯᱮ? ᱦᱮᱸ? ᱛᱤᱱᱟᱹᱜ? ᱟᱞᱮ ᱫᱚ ᱯᱩᱱ ᱦᱚᱲ ᱟᱞᱮ᱾ ᱯᱩᱱ ᱦᱚᱲ? ᱦᱳᱭ᱾ ᱚ᱾ ᱤᱧ ᱵᱟᱵᱟ ᱫᱚ ᱵᱟᱹᱱᱩᱜ ᱠᱟᱫᱟ, ᱤᱧ ᱟᱭᱳ, ᱩᱱᱤ ᱵᱩᱰᱷᱤ, ᱦᱮᱸ᱾ ᱤᱧ᱾ ᱟᱪᱪᱷᱟ᱾ ᱦᱳᱭ᱾ ᱟᱨ ᱜᱤᱫᱽᱨᱟᱹ ᱠᱚᱠᱚ ᱦᱮᱡ ᱵᱟᱲᱟᱜᱼᱟ, ᱩᱱᱠᱩ ᱠᱚ ᱥᱟᱞᱟᱜ ᱜᱮᱞᱮ ᱧᱮᱞ ᱵᱟᱲᱟᱭᱟ᱾ ᱟᱢ ᱵᱟᱵᱟ ᱫᱚ ᱚᱠᱟᱛᱮ ᱥᱮᱱ ᱟᱠᱟᱱᱟ? ᱯᱮᱲᱟ ᱦᱤᱨᱤ ᱪᱟᱞᱟᱣ ᱟᱠᱟᱱᱟ᱾ ᱚᱦᱚ, ᱯᱮᱲᱟ ᱦᱤᱨᱤ ᱪᱟᱞᱟᱣ ᱟᱠᱟᱱᱟ᱾ ᱦᱳᱭ᱾ ᱟᱪᱪᱷᱟ, ᱟᱪᱪᱷᱟ᱾ ᱛᱮᱦᱮᱧ ᱜᱮ ᱦᱤᱡᱩᱜᱼᱟ᱾ ᱦᱮᱸ, ᱦᱤᱡᱩᱜᱼᱟ ᱱᱟᱦᱟᱜ, ᱦᱤᱡᱩᱜᱼᱟ᱾ ᱚ ᱦᱚᱸ᱾ ᱴᱷᱤᱠ ᱜᱮᱭᱟ, ᱴᱷᱤᱠ ᱜᱮᱭᱟ᱾ ᱦᱮᱸ᱾ ᱥᱮᱴᱮᱨ ᱤᱫᱤᱭᱮᱫᱼᱟ ᱵᱚᱱ ᱥᱮ ᱟᱹᱣᱨᱤᱭᱟ? ᱦᱚᱸ, ᱥᱮᱴᱮᱨ, ᱥᱮᱴᱮᱨ ᱜᱚᱫ ᱮᱱᱟ᱾ ᱥᱮᱴᱮᱨ ᱜᱚᱫ ᱮᱱᱟ? ᱦᱚᱸ, ᱦᱚᱸ᱾ ᱱᱚᱰᱮ ᱵᱚᱱ ᱛᱤᱸᱜᱩᱭᱟ? ᱦᱚᱸ, ᱱᱚᱰᱮ, ᱱᱚᱰᱮ ᱜᱮ, ᱱᱚᱰᱮ ᱜᱮ, ᱴᱷᱤᱠ ᱜᱮᱭᱟ, ᱴᱷᱤᱠ ᱜᱮᱭᱟ᱾ ᱱᱚᱣᱟ ᱜᱮ ᱛᱟᱵᱚᱱ᱾ ᱦᱳᱭ, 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 ᱱᱚᱣᱟ, ᱱᱚᱣᱟ, ᱱᱚᱣᱟ᱾ ᱴᱷᱤᱠ ᱜᱮᱭᱟ, ᱴᱷᱤᱠ ᱜᱮᱭᱟ᱾ ᱦᱮᱸ᱾ ᱟᱹᱰᱤ ᱱᱟᱯᱟᱭ ᱵᱩᱡᱷᱟᱹᱜ ᱠᱟᱱᱟ᱾ ᱦᱳᱭ, ᱦᱳᱭ, ᱟᱹᱰᱤ ᱱᱟᱯᱟᱭ᱾ ᱮ ᱵᱤᱴᱤ, ᱛᱮᱦᱮᱧ ᱫᱚ ᱠᱚᱞᱮᱡᱽ ᱫᱚ ᱵᱟᱢ ᱪᱟᱞᱟᱜᱼᱟ? ᱵᱟᱝᱟ, ᱛᱮᱦᱮᱧ ᱫᱚ ᱵᱟᱹᱧ ᱪᱟᱞᱟᱜ ᱠᱟᱱᱟ, ᱵᱟᱹᱧ ᱪᱟᱞᱟᱜᱼᱟ᱾ ᱦᱚᱸ᱾ ᱮ, ᱵᱟᱵᱟ ᱫᱚ ᱚᱠᱟ ᱟᱠᱟᱱ ᱛᱮ? ᱪᱤᱠᱟᱹᱭᱮᱭᱟ ᱵᱟᱵᱟ ᱫᱚ? ᱯᱚᱭᱥᱟ ᱠᱟᱹᱴᱤᱡ ᱤᱧ ᱠᱚᱭ ᱧᱚᱜ ᱠᱮᱭᱟ ᱦᱩᱱᱟᱹᱝ, ᱫᱚᱛᱚᱧ ᱦᱟᱛᱟᱣ ᱠᱮᱭᱟ᱾ ᱦᱚᱸ᱾ ᱵᱟᱹᱪᱩᱜ ᱠᱟᱫᱮᱭᱟ, ᱚᱠᱟ ᱥᱮᱱ ᱪᱚ ᱪᱟᱞᱟᱣ ᱠᱟᱱᱟ, ᱵᱟᱭ ᱞᱟᱹᱭ ᱦᱚᱴᱚ ᱠᱟᱜᱼᱟ᱾ ᱵᱟᱭ ᱞᱟᱹᱭ ᱦᱚᱴᱚ ᱠᱟᱜᱼᱟ? ᱵᱟᱝᱟ᱾ ᱱᱚᱰᱮ ᱠᱟᱹᱴᱤᱡ ᱠᱟᱹᱴᱤᱡ ᱡᱷᱤᱡ ᱞᱮᱜᱮ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱱᱚᱣᱟ ᱜᱮ ᱛᱟᱯᱮ ᱚᱲᱟᱜ? ᱦᱳᱭ, ᱱᱚᱣᱟ ᱜᱮ᱾ ᱫᱮᱞᱟ, ᱫᱮᱞᱟ, ᱦᱤᱡᱩᱜ᱾ ᱦᱳᱭ, ᱥᱮᱱᱚᱜ ᱠᱟᱱ ᱜᱮᱭᱟ᱾ ᱢᱮᱱᱟᱜ ᱠᱚᱜᱮᱭᱟ? ᱪᱟᱞᱟᱣ ᱵᱟᱹᱵᱩ᱾ ᱦᱳᱭ, ᱦᱳᱭ, ᱪᱚᱞᱚ᱾ ᱢᱮᱱᱟᱜ ᱠᱚᱜᱮᱭᱟ? ᱪᱚᱞᱚ, ᱪᱚᱞᱚ᱾ ᱦᱤᱡᱩᱜ᱾ ᱮ, ᱮᱭᱳ, ᱧᱮᱞ ᱠᱤᱱ ᱥᱮ ᱚᱠᱚᱭ ᱛᱟᱹᱠᱤᱱ ᱤᱧ ᱟᱹᱜᱩ ᱠᱟᱜ ᱠᱤᱱ᱾ ᱦᱮᱡ ᱠᱟᱱᱟ? ᱦᱳᱭ᱾ ᱮ, ᱢᱟᱢᱟ, ᱫᱩᱲᱩᱵ᱾ ᱮ, ᱱᱩᱠᱤᱱ ᱫᱚ ᱵᱟᱦᱟᱫᱩᱨ ᱫᱟᱫᱟ ᱛᱟᱹᱠᱤᱱ᱾ ᱚ, ᱚ, ᱚ᱾ ᱮ, ᱟᱢ ᱫᱚ ᱵᱟᱢ ᱴᱷᱤᱠᱟᱹᱭᱮᱫ ᱠᱤᱱᱟ ᱥᱮ? ᱵᱟᱝᱟ, ᱵᱟᱝᱟ᱾ ᱮ, ᱫᱤᱱ ᱜᱮ ᱯᱷᱤᱞᱢ ᱨᱮᱢ ᱧᱮᱞᱮᱫ ᱠᱤᱱ ᱫᱚ᱾ ᱚ, ᱦᱚ᱾ ᱦᱮᱸ ᱛᱚ᱾ ᱚᱱᱟ ᱠᱚᱨᱮ ᱢᱮᱛᱟᱭ ᱠᱤᱱ ᱧᱮᱞᱚᱜ ᱫᱚ ᱱᱩᱠᱤᱱ ᱢᱟ᱾ ᱦᱳᱭ, ᱟᱫᱚ ᱢᱳᱵᱟᱭᱤᱞ ᱠᱚᱨᱮ ᱫᱚ ᱵᱷᱮᱜᱟᱨ ᱧᱚᱜ ᱜᱮᱞᱮ ᱧᱮᱞᱚᱜᱼᱟ᱾ ᱮ, ᱞᱚᱜᱚᱱ ᱪᱮᱫ ᱠᱚ ᱤᱭᱟᱹ ᱜᱚᱫ ᱢᱮᱥᱮ᱾ ᱦᱳᱭ᱾ ᱴᱷᱤᱠ ᱜᱮᱭᱟ, ᱴᱷᱤᱠ ᱜᱮᱭᱟ, ᱫᱩᱲᱩᱵ, ᱫᱩᱲᱩᱵ᱾ ᱦᱳᱭ, ᱦᱳᱭ, ᱦᱳᱭ᱾ ᱪᱮᱛᱟᱱ ᱨᱮ, ᱢᱟᱲᱟᱝ ᱪᱮᱛᱟᱱ ᱨᱮ᱾ ᱟᱞᱮ ᱫᱚ ᱱᱚᱜᱼᱚᱭ ᱛᱟᱞᱮ ᱚᱲᱟᱜ, ᱦᱳᱭ᱾ ᱟᱪᱪᱷᱟ᱾ ᱦᱳᱭ, ᱧᱮᱞ ᱠᱟᱜ ᱛᱟᱞᱮ, ᱦᱳᱭ᱾ ᱟᱪᱪᱷᱟ᱾ ᱱᱚᱜᱼᱚᱭ ᱚᱲᱟᱜ ᱛᱟᱞᱮ, ᱦᱳᱭ᱾ ᱦᱳᱭ᱾ ᱟᱹᱰᱤ ᱱᱟᱯᱟᱭ᱾ ᱴᱷᱤᱠ ᱜᱮᱭᱟ᱾ ᱟᱪᱪᱷᱟ, ᱟᱢ ᱵᱟᱵᱟ ᱫᱚ? ᱤᱧ ᱵᱟᱵᱟ ᱫᱚ ᱢᱮᱱᱟᱭ ᱜᱮᱭᱟ, ᱚᱠᱟ ᱥᱮᱫ ᱪᱚ ᱪᱟᱞᱟᱣ ᱠᱟᱱᱟ᱾ ᱚ᱾ ᱢᱮᱱᱟᱭ ᱜᱮᱭᱟ, ᱢᱮᱱᱟᱭ ᱜᱮᱭᱟ, ᱢᱮᱱᱟᱭ ᱜᱮᱭᱟ᱾ ᱦᱳᱭ᱾ ᱴᱷᱤᱠ ᱜᱮᱭᱟ, ᱴᱷᱤᱠ ᱜᱮᱭᱟ᱾ ᱦᱳᱭ, ᱤᱧ ᱦᱚᱸ ᱵᱟᱭ᱾ ᱛᱮᱦᱮᱧ ᱫᱚᱢ ᱢᱮᱥᱟ ᱟᱠᱟᱱ ᱫᱚ᱾ ᱦᱳᱭ, ᱨᱟᱹᱥᱠᱟᱹ ᱵᱩᱡᱷᱟᱹᱜᱼᱟ᱾ ᱮᱭ, ᱢᱟ, ᱪᱮᱫ ᱠᱚ ᱮᱢᱟ ᱦᱟᱛᱟᱲ ᱠᱤᱱ? ᱤᱧ ᱠᱟᱹᱴᱤᱡ ᱫᱚᱠᱟᱱ ᱥᱮᱫ ᱤᱧ ᱪᱟᱞᱟᱣ ᱞᱮᱱᱜᱮ, ᱢᱤᱴᱷᱟ ᱠᱚᱧ ᱟᱹᱜᱩᱭ ᱞᱟᱹᱜᱤᱫ᱾ ᱦᱳᱭ, ᱞᱚᱜᱚᱱ ᱫᱷᱟᱨᱟ ᱪᱟᱞᱟᱣ ᱜᱚᱫᱚᱜ ᱢᱮ᱾ ᱡᱟᱹᱥᱛᱤ ᱟᱞᱚᱢ ᱵᱮᱵᱚᱥᱛᱷᱟᱭᱟ, ᱡᱟᱹᱥᱛᱤ᱾ ᱦᱮᱸ? ᱞᱚᱜᱚᱱ ᱪᱟᱞᱟᱜ ᱢᱮ᱾ ᱟᱞᱮ ᱥᱩᱴᱤᱝ ᱠᱚ ᱢᱮᱱᱟᱜᱼᱟ ᱥᱮ, ᱞᱚᱜᱚᱱ ᱧᱚᱜ ᱠᱮᱢᱮᱨᱟᱢᱮᱱ ᱠᱚᱠᱚ ᱦᱤᱡᱩᱜ ᱛᱟᱞᱮᱭᱟ᱾ ᱤᱫᱤ, ᱛᱮᱦᱮᱧ ᱛᱟᱦᱞᱮ ᱚᱠᱟ ᱥᱮᱫ ᱨᱮᱯᱮ ᱥᱩᱴᱤᱝ ᱮᱜᱼᱟ? ᱛᱮᱦᱮᱧ ᱫᱚ ᱱᱚᱛᱮ ᱨᱮᱜᱮ ᱞᱮ ᱥᱩᱴᱤᱝ ᱮᱜᱼᱟ ᱵᱤᱴᱤ, ᱱᱤᱭᱟᱹ ᱥᱩᱨ ᱧᱚᱜ ᱨᱮᱜᱮ ᱦᱟᱸᱜ᱾ ᱦᱳᱭ, ᱥᱩᱨ ᱧᱚᱜ ᱨᱮᱜᱮ ᱥᱩᱴᱤᱝ, ᱚᱱᱟ ᱠᱷᱟᱹᱛᱤᱨ ᱦᱟᱸᱜ ᱱᱚᱜᱼᱚᱭ ᱢᱤᱞᱚᱱ ᱜᱮ ᱦᱚᱦᱚ ᱛᱟᱨᱟ ᱠᱮᱫ ᱞᱤᱧᱟ, ᱞᱟᱹᱭᱮᱫᱼᱟᱭ ᱱᱤᱦᱟᱹᱛᱤ ᱵᱚᱞᱚ ᱧᱚᱜᱚᱜ ᱵᱤᱱ ᱚᱲᱟᱜ᱾ ᱚ, ᱦᱳᱭ, ᱦᱳᱭ᱾ ᱵᱟᱠᱷᱟᱡ ᱫᱚ ᱤᱧ ᱨᱮᱱ ᱫᱟᱫᱟ ᱠᱚ ᱞᱟᱹᱭ ᱦᱩᱭ ᱟᱠᱟᱫ ᱠᱚᱣᱟ, ᱥᱤᱞᱯᱤ ᱠᱚ ᱴᱷᱮᱱ ᱵᱚᱱ ᱛᱩᱞᱟᱹᱣ ᱧᱚᱜᱚᱜᱼᱟ᱾ ᱟᱪᱪᱷᱟ, ᱟᱪᱪᱷᱟ᱾ ᱴᱷᱤᱠ ᱜᱮᱭᱟ᱾ ᱪᱮᱫ? ᱱᱩᱠᱤᱱ ᱫᱚ ᱵᱟᱦᱟᱫᱩᱨ ᱵᱟᱹᱵᱩ ᱛᱟᱹᱠᱤᱱ ᱠᱟᱱᱟ ᱠᱤᱱ᱾ ᱠᱤᱱᱟ ᱥᱮ? ᱵᱟᱦᱟᱫᱩᱨ ᱵᱟᱹᱵᱩ ᱛᱟᱹᱠᱤᱱ᱾ ᱚ, ᱵᱟᱢ ᱧᱮᱞ ᱵᱟᱲᱟ ᱟᱠᱟᱫ ᱠᱚᱣᱟ? ᱤᱭᱩᱴᱩᱵ ᱨᱮ ᱱᱩᱠᱤᱱ ᱫᱚ ᱠᱚᱢᱮᱰᱤ ᱵᱷᱤᱰᱤᱭᱳ ᱠᱚᱠᱤᱱ ᱟᱲᱟᱜ ᱵᱟᱲᱟ ᱟᱠᱟᱫ ᱫᱚ᱾ ᱚ, ᱩᱱᱠᱤᱱ? ᱦᱳᱭ, ᱩᱱᱠᱤᱱ᱾ ᱮ ᱵᱟᱹᱵᱩ, ᱟᱹᱵᱤᱱ ᱠᱟᱱᱟ ᱵᱤᱱ? ᱦᱳᱭ, ᱟᱹᱞᱤᱧ ᱜᱮ᱾ ᱭᱟ, ᱢᱟᱥᱮ, ᱪᱮᱫ ᱞᱮᱠᱟ ᱛᱮᱵᱤᱱ ᱴᱷᱤᱠᱟᱹ ᱠᱮᱜᱼᱟ ᱟᱞᱮ ᱚᱲᱟᱜ ᱫᱚ? ᱦᱳᱭ, ᱴᱷᱤᱠ ᱜᱮᱭᱟ᱾ ᱵᱟᱹᱵᱩᱭ ᱟᱹᱜᱩ ᱠᱟᱫ ᱠᱤᱱᱟ ᱪᱮᱫ ᱞᱮᱠᱟ? ᱦᱳᱭ, ᱫᱟᱫᱟ ᱟᱹᱜᱩ ᱠᱮᱫ ᱠᱤᱱᱟ ᱯᱩᱨᱟᱹ᱾ ᱦᱳᱭ, ᱪᱷᱚᱠᱚ ᱥᱮᱱᱮ ᱪᱟᱞᱟᱣ ᱞᱮᱱᱟ, ᱚᱱᱛᱮ ᱨᱮ ᱧᱟᱢ ᱠᱮᱫ ᱠᱤᱱᱟ, ᱱᱚᱛᱮ ᱨᱮ ᱠᱚ ᱥᱩᱴᱤᱝ ᱮᱫ ᱫᱚ᱾ ᱚ, ᱢᱟᱥᱮ, ᱥᱩᱴᱤᱝ ᱯᱮ ᱦᱮᱡ ᱟᱠᱟᱱᱟ ᱛᱚᱵᱮ? ᱦᱳᱭ, ᱦᱳᱭ᱾ ᱟᱞᱮ ᱟᱹᱛᱩ ᱨᱮᱯᱮ ᱥᱩᱴᱤᱝ ᱞᱟᱹᱜᱤᱫ? ᱦᱳᱭ, ᱦᱳᱭ᱾ ᱚ, ᱚ᱾ ᱟᱫᱚ ᱚᱠᱚᱭ ᱠᱚ ᱛᱤᱱᱟᱹᱜ ᱦᱚᱲ ᱯᱮ ᱥᱩᱴᱤᱝᱟ? ᱥᱮ ᱟᱫᱚ ᱟᱹᱵᱤᱱ ᱮᱠᱞᱟ? ᱵᱟᱝᱟ, ᱵᱟᱝᱟ, ᱦᱮᱱᱟᱜ ᱠᱚᱣᱟ᱾ ᱦᱮᱱᱟᱜ ᱠᱚᱣᱟ? ᱟᱞᱮ ᱨᱮᱱ ᱦᱮᱱᱟᱜ ᱞᱮᱭᱟ, ᱰᱷᱮᱨ ᱧᱚᱜ ᱜᱮ ᱦᱟᱸᱜ ᱦᱮᱱᱟᱜ ᱞᱮᱭᱟ᱾ ᱟᱨ ᱵᱤᱴᱤ ᱫᱚ? ᱦᱳᱭ, ᱵᱤᱴᱤ ᱫᱚ? ᱩᱱᱤ ᱫᱚ ᱱᱮᱛᱟᱨ ᱫᱚ ᱡᱚᱢᱟᱜ ᱡᱩᱫᱤ ᱧᱟᱢ ᱠᱮᱜᱼᱟᱭ ᱢᱤᱫ ᱵᱮᱲᱟ, ᱦᱳᱭ, ᱛᱚᱵᱮ ᱫᱚ 2 ᱜᱷᱚᱱᱴᱟ ᱜᱟᱱ ᱫᱚᱭ ᱛᱟᱦᱮᱱᱟ᱾ ᱛᱟᱦᱮᱱᱟ᱾ ᱟᱫᱚ ᱟᱞᱮ ᱨᱮᱱ ᱩᱱᱠᱩ ᱥᱩᱴᱤᱝ ᱥᱴᱟᱯ ᱥᱟᱞᱟᱜ ᱜᱮ ᱦᱟᱸᱜ ᱢᱮᱱᱟᱭᱟ᱾ ᱦᱳᱭ, ᱦᱳᱭ᱾ ᱢᱟᱱᱮ ᱡᱚᱢᱮ ᱧᱟᱢ ᱞᱮᱠᱷᱟᱱ ᱜᱮ ᱟᱭᱳ ᱵᱟᱵᱟ ᱫᱚ ᱵᱟᱭ ᱠᱤᱱ ᱫᱚᱨᱠᱟᱨᱟ᱾ 2 ᱜᱷᱚᱱᱴᱟ ᱜᱟᱱ ᱫᱚ ᱟᱭᱳ ᱵᱟᱵᱟ ᱵᱟᱭ ᱦᱳᱭ, ᱟᱫᱚ ᱜᱮᱭᱟᱱ ᱧᱚᱜ ᱮᱱᱟ, ᱦᱳᱭ, ᱥᱮᱬᱟᱭᱮᱱᱟ, ᱦᱳᱭ, ᱩᱱᱟᱹᱜ ᱫᱚ ᱵᱟᱭ ᱤᱭᱟᱹ ᱦᱳᱭ᱾ ᱢᱟ ᱥᱮ ᱵᱟᱹᱵᱩ, ᱦᱮᱡ ᱮᱱᱟ ᱵᱤᱱ, ᱱᱟᱯᱟᱭ ᱮᱱᱟ ᱵᱤᱱ, ᱢᱟᱥᱮ᱾ ᱦᱳᱭ᱾ ᱟᱹᱰᱤ ᱨᱟᱹᱥᱠᱟᱹ ᱨᱮᱱᱟᱜ ᱠᱟᱛᱷᱟ᱾ ᱟᱞᱮᱭᱟᱜ ᱚᱲᱟᱜ ᱞᱮ᱾ ᱪᱮᱫ ᱠᱚ ᱟᱫᱚ ᱵᱟᱹᱵᱩ ᱪᱟᱞᱟᱣ ᱠᱟᱱᱟ ᱥᱮ? ᱦᱳᱭ, ᱦᱳᱭ, ᱟᱹᱨᱩᱵᱚᱜ ᱟᱹᱞᱤᱧ᱾ ᱦᱳᱭ, ᱟᱹᱨᱩᱵᱚᱜ ᱵᱤᱱ᱾ ᱟᱫᱚ ᱟᱹᱞᱤᱧ ᱦᱚᱸ ᱵᱟᱹᱞᱤᱧ ᱰᱮᱨᱤᱜᱼᱟ, ᱥᱮᱱᱚᱜ ᱟᱹᱞᱤᱧ᱾ ᱢᱟᱱᱮ ᱟᱞᱮ ᱵᱟᱹᱵᱩ ᱯᱟᱹᱛᱭᱟᱹᱣ ᱦᱚᱲ᱾ ᱦᱮᱸ᱾ ᱟᱞᱮ ᱠᱷᱟᱹᱞᱤ ᱢᱳᱵᱟᱭᱤᱞ ᱫᱚ ᱟᱹᱵᱤᱱᱟᱜ ᱵᱷᱤᱰᱤᱭᱳ ᱜᱮ ᱠᱷᱟᱹᱞᱤ ᱫᱤᱱ ᱥᱟᱨᱟ ᱜᱮ᱾ ᱫᱤᱱ ᱥᱟᱨᱟ ᱜᱮ᱾ ᱠᱷᱟᱹᱞᱤ ᱡᱟᱦᱟᱸᱭ ᱥᱮᱛᱟᱜ ᱠᱷᱚᱱ ᱟᱹᱭᱩᱵ ᱫᱷᱟᱹᱵᱤᱡ ᱠᱷᱟᱹᱞᱤ ᱦᱟᱹᱱᱤ ᱢᱤᱫ ᱫᱷᱟᱣ ᱧᱮᱞ ᱞᱮᱜᱮ, ᱱᱟᱹᱭ ᱢᱤᱫ ᱫᱷᱟᱣ ᱧᱮᱞ ᱞᱮᱜᱮ, ᱦᱟᱹᱱᱤ ᱢᱤᱫ ᱫᱷᱟᱣ᱾ ᱟᱪᱪᱷᱟ᱾ ᱟᱞᱮ ᱥᱩᱢᱩᱝ ᱫᱚ ᱵᱟᱝ, ᱱᱚᱣᱟ ᱟᱹᱛᱩ ᱨᱮ ᱛᱤᱱᱟᱹᱜ ᱜᱤᱫᱽᱨᱟᱹ ᱯᱤᱫᱽᱨᱟᱹ ᱡᱷᱚᱛᱚ ᱚᱲᱟᱜ ᱨᱮᱜᱮ ᱟᱹᱵᱤᱱᱟᱜ ᱠᱟᱛᱷᱟ ᱫᱚ ᱠᱷᱟᱹᱞᱤ ᱫᱤᱱ ᱥᱟᱨᱟ ᱠᱚ ᱞᱟᱹᱭᱟ, ᱡᱷᱚᱛᱚ ᱠᱚ ᱪᱤᱱᱦᱟᱹᱣ ᱪᱟᱵᱟ ᱟᱠᱟᱫ ᱵᱤᱱᱟ᱾ ᱟᱹᱰᱤ ᱠᱩᱥᱤ ᱫᱚ᱾ ᱦᱚᱸ, ᱟᱹᱰᱤ ᱠᱩᱥᱤᱭᱟ᱾ ᱚᱱᱟᱜᱮ ᱢᱚᱱᱮ ᱢᱚᱱᱮ ᱛᱮ ᱠᱟᱹᱴᱤᱡ ᱞᱮ ᱵᱷᱟᱹᱵᱤᱭᱟ, ᱛᱤᱥ ᱵᱚᱱ ᱧᱟᱯᱟᱢ ᱧᱚᱜᱚᱜᱼᱟ᱾ ᱟᱪᱪᱷᱟ᱾ ᱦᱳᱭ, ᱵᱚᱱ ᱧᱟᱯᱟᱢ ᱧᱚᱜᱚᱜᱼᱟ᱾ ᱦᱳᱭ, ᱦᱳᱭ, ᱦᱳᱭ᱾ ᱟᱪᱪᱷᱟ, ᱢᱟ, ᱢᱟ, ᱢᱟ᱾ ᱴᱷᱤᱠ ᱜᱮᱭᱟ, ᱴᱷᱤᱠ ᱜᱮᱭᱟ, ᱟᱹᱞᱤᱧ ᱟᱹᱨᱩᱵᱚᱜ ᱠᱟᱱᱟ᱾ ᱟᱹᱨᱩᱵ᱾ ᱭᱟ, ᱪᱮᱫ ᱠᱚ ᱡᱚᱢᱟᱜ ᱠᱚ ᱚᱲᱟᱜ ᱨᱮᱫᱚ ᱢᱮᱱᱟᱜ ᱟᱥᱮ ᱵᱟᱝ? ᱦᱳᱭ, ᱵᱟᱹᱵᱩ ᱥᱟᱭ, ᱵᱟᱹᱵᱩ ᱦᱚᱸᱭ ᱪᱟᱞᱟᱣ ᱠᱟᱱᱟ ᱦᱟᱱᱛᱮ ᱟᱹᱜᱩ᱾ ᱚᱠᱚᱭ ᱢᱤᱞᱚᱱᱮ ᱪᱟᱞᱟᱣ ᱠᱟᱱᱟ? ᱪᱟᱞᱟᱣ ᱠᱟᱱᱟ ᱫᱟᱫᱟ᱾ ᱫᱚᱠᱟᱱᱮ ᱪᱟᱞᱟᱣ ᱠᱟᱱᱟ? ᱦᱳᱭ, ᱫᱚᱠᱟᱱᱮ ᱪᱟᱞᱟᱣ ᱠᱟᱱᱟ᱾ ᱪᱮᱫ ᱠᱚ ᱟᱹᱜᱩᱭᱮᱫᱟ? ᱢᱤᱴᱷᱟᱹᱭ ᱠᱚ ᱟᱹᱜᱩ ᱪᱟᱞᱟᱣ ᱠᱟᱱᱟ᱾ ᱭᱟ, ᱵᱟᱠᱷᱟᱱ ᱛᱮᱦᱮᱧ ᱫᱚᱵᱚ ᱵᱟᱥᱟ ᱦᱚᱪᱚ ᱠᱤᱱᱟ, ᱛᱮᱦᱮᱧ ᱫᱚ ᱦᱳᱭ, ᱡᱤᱞ ᱵᱚᱱ ᱩᱛᱩ ᱟᱠᱚᱣᱟ᱾ ᱦᱳᱭ, ᱦᱳᱭ᱾ ᱡᱤᱞ ᱩᱛᱩ ᱛᱮᱦᱮᱧ ᱫᱚᱵᱚ ᱵᱟᱥᱟ ᱦᱚᱪᱚ ᱠᱤᱱᱟ, ᱡᱤᱞ ᱛᱟᱹᱱᱤᱡ ᱵᱚ ᱩᱛᱩ ᱟᱠᱚᱣᱟ᱾ ᱦᱳᱭ, ᱚᱱᱟ ᱡᱷᱚᱛᱚ ᱦᱚᱲ ᱛᱮᱵᱚ ᱢᱮᱱᱟ᱾ ᱟᱪᱪᱷᱟ, ᱵᱟᱫᱚᱞ ᱵᱟᱹᱵᱩ, ᱢᱮᱱ ᱤᱧ ᱟᱫᱚ ᱵᱟᱹᱦᱩ ᱠᱚ ᱡᱮᱛᱮ ᱵᱮᱲᱮᱢ ᱟᱹᱜᱩ ᱛᱟᱨᱟ ᱟᱠᱟᱫᱮᱭᱟ᱾ ᱦᱳᱭ᱾ ᱟᱨ ᱜᱤᱫᱽᱨᱟᱹ ᱢᱟ ᱦᱤᱡᱩᱜ ᱠᱟᱱ ᱦᱤᱡᱩᱜ ᱠᱟᱱ ᱜᱮᱫᱚ᱾ ᱟᱫᱚ ᱵᱟᱝ, ᱛᱮᱦᱮᱧ ᱥᱩᱴᱤᱝ ᱯᱩᱨᱟᱹᱣ ᱠᱟᱛᱮ, ᱦᱮᱸ᱾ ᱛᱮᱦᱮᱧ ᱫᱚ ᱱᱚᱛᱮ ᱨᱮᱜᱮ ᱵᱟᱥᱟᱜ ᱯᱮ, ᱡᱤᱞ ᱠᱚ, ᱦᱳᱭ᱾ ᱡᱟᱦᱟᱸᱭ ᱯᱮᱲᱟ ᱟᱵᱚ ᱠᱟᱹᱴᱤᱡ ᱟᱨᱚ᱾ ᱦᱳᱭ᱾ ᱦᱳᱭ, ᱦᱳᱭ, ᱚᱱᱟ ᱦᱚᱸ ᱴᱷᱤᱠ ᱠᱟᱛᱷᱟ ᱜᱮ᱾ ᱦᱳᱭ, ᱦᱳᱭ᱾ ᱟᱫᱚ ᱦᱟᱸᱜ ᱱᱤᱛᱚᱜ ᱫᱚ ᱦᱟᱸᱜ ᱵᱟᱝ ᱜᱟᱱᱚᱜᱼᱟ ᱡᱟᱹᱥᱛᱤ ᱜᱷᱟᱹᱲᱤᱡ ᱫᱚ᱾ ᱟᱫᱚ ᱦᱟᱸᱜ ᱦᱳᱭ, ᱫᱩᱥᱨᱟᱹ ᱦᱮᱡ ᱠᱟᱛᱮ ᱫᱚ᱾ ᱦᱳᱭ, ᱫᱩᱥᱨᱟᱹ ᱦᱮᱡ ᱠᱟᱛᱮ᱾ ᱥᱩᱴᱤᱝ ᱠᱚ ᱪᱟᱵᱟ ᱱᱤᱦᱟᱹᱛ ᱵᱟᱲᱟ᱾ ᱯᱮ ᱵᱚᱞᱚ ᱛᱚᱨᱟ, ᱚᱲᱟᱜ ᱢᱟᱵᱤᱱ ᱧᱮᱞ ᱠᱮᱜᱼᱟ᱾ ᱴᱷᱤᱠ ᱜᱮᱭᱟ, ᱴᱷᱤᱠ ᱜᱮᱭᱟ᱾ ᱩᱱᱤ ᱵᱤᱴᱤ ᱠᱚ ᱟᱹᱜᱩ ᱛᱚᱨᱟᱭ ᱵᱤᱱ᱾ ᱦᱳᱭ, ᱵᱤᱴᱤ ᱦᱚᱸ ᱟᱹᱜᱩ ᱛᱚᱨᱟᱭ ᱵᱤᱱ᱾ ᱦᱳᱭ᱾ ᱴᱷᱤᱠ ᱜᱮᱭᱟ, ᱴᱷᱤᱠ ᱜᱮᱭᱟ ᱦᱟᱸᱜ᱾ ᱴᱷᱤᱠ ᱜᱮᱭᱟ᱾ ᱟᱫᱚ ᱱᱤᱛᱚᱜ ᱠᱟᱹᱴᱤᱡ ᱢᱤᱞᱚᱱ ᱵᱟᱹᱵᱩ ᱱᱟᱜ ᱛᱟᱺᱜᱤ ᱦᱳᱭ, ᱦᱳᱭ, ᱦᱳᱭ᱾ ᱤᱱᱟᱹ ᱯᱚᱨᱮ ᱦᱮᱸ, ᱦᱮᱸ, ᱴᱷᱤᱠ ᱜᱮᱭᱟ᱾ ᱦᱳᱭ, ᱦᱳᱭ᱾ ᱫᱩ, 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 ᱚᱱᱟ ᱛᱷᱟᱹᱨᱤ ᱠᱚ ᱜᱤᱛᱤᱡ ᱵᱤᱱ᱾ ᱦᱮᱸ᱾ ᱧᱩ ᱫᱟᱜ ᱠᱚ, ᱥᱚᱨᱵᱚᱛ ᱫᱟᱜ ᱠᱚ ᱵᱤᱴᱤ᱾ ᱦᱳᱭ᱾ ᱵᱩᱡᱷᱟᱹᱣ ᱠᱮᱜ ᱟᱢ ᱥᱮ? ᱦᱮᱸ? ᱛᱮᱦᱮᱧᱟᱜ ᱥᱤᱱ ᱫᱚ ᱦᱟᱸᱜ ᱱᱚᱜᱼᱚᱭ ᱱᱚᱰᱮ ᱜᱮ ᱦᱩᱭᱩᱜᱼᱟ᱾ ᱦᱩᱭᱱᱟ? ᱥᱤᱱ ᱛᱮᱫ ᱫᱚ ᱦᱩᱭᱩᱜ ᱠᱟᱱᱟ, ᱱᱚᱰᱮ ᱦᱟᱸᱜ ᱡᱮ ᱥᱮᱴᱚᱯ ᱢᱟ ᱯᱩᱨᱟᱹ ᱨᱮᱰᱤ ᱟᱠᱟᱱᱟ, ᱦᱩᱲᱩ ᱛᱟᱥᱮ ᱟᱠᱟᱱᱟ, ᱦᱮᱸ? ᱱᱚᱰᱮ ᱦᱟᱸᱜ ᱟᱢ ᱦᱩᱲᱩᱢ ᱛᱟᱥᱮ᱾ ᱟᱪᱪᱷᱟ, ᱦᱮᱸ? ᱟᱹᱞᱤᱧ ᱪᱮᱛᱟᱱ ᱨᱮ ᱛᱟᱥᱮ ᱟᱢ ᱦᱟᱸᱜ᱾ ᱚᱲᱟᱜ ᱨᱮ ᱦᱟᱸᱜ ᱫᱟᱠᱟ ᱵᱟᱹᱱᱩᱜ ᱠᱷᱟᱱ, ᱦᱳᱭ᱾ ᱚᱲᱟᱜ ᱨᱮ ᱫᱟᱠᱟ ᱵᱟᱹᱱᱩᱜ ᱠᱟᱱ ᱠᱷᱟᱱ, ᱤᱧ ᱫᱚ ᱦᱟᱸᱜ ᱤᱧ ᱨᱟᱹᱜᱤ ᱛᱤᱧ ᱦᱮᱡ ᱟᱠᱟᱱᱟ᱾ ᱟᱪᱪᱷᱟ᱾ ᱟᱫᱚ ᱦᱟᱸᱜ ᱠᱟᱹᱴᱤᱡ ᱤᱧ ᱨᱚᱦᱮᱫᱮᱫ ᱢᱮᱭᱟ᱾ ᱪᱮᱫ ᱤᱧ ᱢᱮᱛᱟᱢ ᱠᱟᱱᱟ? ᱤᱧᱤᱧ ᱞᱟᱹᱭᱮᱫᱼᱟ, ᱮ ᱜᱚ, ᱥᱮᱛᱟᱜ ᱠᱷᱚᱡ ᱛᱤᱠᱤᱱ ᱮᱱᱟ, ᱛᱤᱠᱤᱱ ᱠᱷᱚᱡ ᱵᱮᱲᱟ ᱵᱟᱹᱥᱭᱟᱹᱢ ᱮᱱᱟ᱾ ᱦᱳᱭ᱾ ᱢᱮᱱᱠᱷᱟᱱ ᱱᱤᱛᱚᱜ ᱫᱷᱟᱹᱵᱤᱡ ᱦᱩᱲᱩ ᱜᱮ ᱵᱟᱢ ᱨᱚᱦᱚᱲ ᱠᱟᱜ᱾ ᱛᱚᱵᱮ ᱫᱚ ᱛᱤᱱᱨᱮ ᱦᱩᱲᱩᱢ ᱨᱚᱦᱚᱲᱟ? ᱟᱨ ᱤᱧ ᱯᱟᱴᱟᱣ ᱠᱟᱛᱮ ᱤᱧ ᱟᱹᱜᱩᱭᱟ ᱟᱨ ᱫᱟᱠᱟ ᱵᱚᱱ ᱡᱚᱢᱟ᱾ ᱦᱳᱭ᱾ ᱦᱩᱭᱱᱟ ᱥᱮ? ᱤᱧᱟᱹᱜ ᱨᱤᱭᱟᱠᱥᱚᱱ ᱫᱚ ᱪᱮᱫ ᱞᱮᱠᱟ? ᱟᱢᱟᱜ ᱨᱤᱭᱟᱠᱥᱚᱱ ᱫᱚ ᱛᱟᱦᱮᱱᱟ, ᱪᱮᱫ ᱮᱢ ᱢᱤᱛᱟᱹᱧᱟ ᱢᱟᱥᱮ? ᱤᱱᱟᱹ ᱚᱠᱛᱚ ᱨᱮ ᱠᱷᱟᱹᱞᱤ ᱢᱟᱲᱟᱝ ᱮᱢ ᱛᱤᱸᱜᱩᱱᱟ᱾ ᱦᱳᱭ᱾ ᱛᱤᱸᱜᱩ ᱯᱚᱨᱮ ᱱᱚᱝᱠᱟ ᱜᱚᱫ ᱠᱟᱜ᱾ ᱱᱚᱝᱠᱟ ᱠᱟᱛᱮ ᱢᱤᱛᱟᱹᱧ ᱢᱮ, ᱛᱤᱱᱨᱮ ᱟᱢ ᱦᱩᱲᱩᱢ ᱫᱤᱯᱤᱞ ᱟᱹᱜᱩ ᱟᱹᱫᱤᱧᱟ? ᱦᱳᱭ, ᱦᱳᱭ᱾ ᱱᱚᱰᱮ ᱡᱚᱛᱷᱟᱛ ᱥᱮ? ᱟᱢ ᱢᱟᱢ ᱟᱹᱜᱩ ᱟᱹᱫᱤᱧᱟ 12ᱴᱟ ᱞᱮᱠᱟ᱾ ᱛᱟᱥᱮᱭᱟᱹᱧ ᱛᱤᱨᱮ, ᱨᱚᱦᱚᱲᱚᱜᱼᱟ ᱛᱤᱨᱮ? ᱟᱢ ᱥᱮᱛᱟᱜ ᱨᱮ ᱟᱹᱜᱩᱧ ᱢᱮᱛᱟᱜ ᱢᱮᱭᱟ, ᱥᱮᱛᱟᱜ ᱨᱮᱢ ᱟᱹᱜᱩᱣᱟᱹᱧᱟ, ᱛᱚᱵᱮ ᱛᱚ ᱱᱤᱭᱟᱹ ᱛᱮᱫᱚ ᱨᱚᱦᱚᱲ ᱠᱚᱜᱼᱟ᱾ ᱱᱮᱜᱼᱮ ᱱᱤᱭᱟᱹ ᱜᱮ᱾ ᱟᱪᱪᱷᱟ, ᱟᱪᱪᱷᱟ᱾ ᱱᱮᱜᱼᱮ ᱱᱤᱭᱟᱹ ᱜᱮ, ᱦᱮᱸ? ᱦᱳᱭ, ᱢᱟ ᱛᱚᱵᱮ᱾ ᱥᱤᱱ ᱦᱩᱭᱱᱟ? ᱞᱟᱝ ᱮᱛᱚᱦᱚᱵᱟ? ᱦᱮᱸ? ᱥᱤᱱ ᱞᱟᱝ ᱮᱛᱚᱦᱚᱵᱟ? ᱦᱳᱭ, ᱥᱤᱱ ᱞᱟᱝ ᱮᱛᱚᱦᱚᱵᱟ᱾ ᱱᱮᱜᱼᱮ ᱱᱤᱭᱟᱹ ᱜᱮ ᱦᱟᱸᱜ᱾ ᱴᱷᱤᱠ ᱜᱮᱭᱟ, ᱦᱮᱸ? ᱦᱮᱸ᱾ ᱢᱟᱥᱮ ᱢᱤᱫ ᱫᱷᱟᱣ ᱨᱤᱦᱟᱨᱥᱮᱞ ᱜᱚᱫ ᱠᱟᱜ ᱢᱮ᱾ ᱢᱤᱫ ᱫᱷᱟᱣ? ᱦᱩᱲᱩᱧ ᱛᱟᱥᱮᱭᱮᱜᱼᱟ᱾ ᱛᱟᱥᱮᱭᱮᱜ ᱟᱹᱧ᱾ ᱟᱢᱮᱢ ᱦᱮᱡ ᱮᱱᱟ? ᱤᱧᱤᱧ ᱦᱮᱡ ᱮᱱᱟ, ᱤᱧᱤᱧ ᱢᱮᱛᱟᱢ ᱠᱟᱱᱟ᱾ ᱢᱟ ᱞᱟᱹᱭ ᱢᱮ᱾ ᱮ ᱜᱚ, ᱥᱮᱛᱟᱜ ᱠᱷᱚᱡ ᱛᱤᱠᱤᱱ ᱮᱱᱟ, ᱛᱤᱠᱤᱱ ᱠᱷᱚᱡ ᱵᱮᱲᱟ ᱵᱟᱹᱥᱭᱟᱹᱢ ᱮᱱᱟ, ᱱᱤᱛᱚᱜ ᱫᱷᱟᱹᱵᱤᱡ ᱪᱤᱠᱟᱹᱛᱮ ᱦᱩᱲᱩ ᱵᱟᱝ ᱨᱚᱦᱚᱲ ᱟᱠᱟᱱᱟ? ᱫᱟᱠᱟ ᱵᱚᱱ ᱪᱚᱸᱫᱟᱭᱟ ᱪᱤᱠᱟᱹᱛᱮ? ᱡᱚᱢᱟ ᱵᱚᱱ ᱪᱮᱫ? ᱠᱷᱟᱹᱞᱤ 12ᱴᱟ ᱡᱚᱠᱷᱟᱡ ᱮᱢ ᱟᱹᱜᱩᱣᱟᱹᱧᱟ ᱦᱩᱲᱩ ᱫᱚ, ᱟᱨ ᱱᱚᱰᱮᱢ ᱞᱟᱹᱭᱟᱹᱧᱟ ᱛᱟᱥᱮ ᱨᱚᱦᱚᱲ ᱠᱟᱛᱮ ᱯᱟᱴᱟᱢ ᱤᱫᱤᱭᱟ ᱵᱟ᱾ ᱟᱨ ᱪᱮᱫ ᱤᱧ ᱪᱤᱠᱟᱹᱭᱟ ᱞᱟᱹᱭ ᱢᱮ? ᱵᱟ, ᱚᱱᱟ ᱦᱮᱠᱚᱜ ᱫᱚ ᱪᱮᱫ? ᱦᱮᱠᱚᱜ? ᱦᱮᱠᱚᱜ ᱨᱮᱱᱟᱜ ᱰᱟᱭᱞᱚᱜ ᱨᱮᱢᱟ ᱛᱚ ᱵᱟᱹᱱᱩᱜ᱾ ᱚᱱᱟ ᱫᱚ ᱵᱟᱢ ᱦᱮᱠᱚᱜ, ᱚᱱᱮᱢ ᱰᱟᱭᱞᱚᱜ ᱪᱟᱵᱟ ᱠᱮᱜᱼᱟ᱾ ᱚᱱᱠᱟ ᱛᱟᱨᱟ ᱠᱮᱫ ᱫᱚᱢ, ᱚᱱᱟ ᱫᱚ ᱵᱟᱹᱱᱩᱜᱼᱟ ᱰᱟᱭᱞᱚᱜ ᱨᱮᱫᱚ᱾ ᱟᱪᱪᱷᱟ, ᱟᱪᱪᱷᱟ, ᱢᱟ ᱛᱚᱵᱮ, ᱦᱮᱸ᱾ ᱚᱱᱟ ᱫᱚ ᱟᱞᱚᱢ ᱰᱟᱭᱞᱚᱜᱟ᱾ ᱦᱮᱸ, ᱦᱩᱭᱱᱟ? ᱦᱮᱸ᱾ ᱴᱷᱤᱠ ᱜᱮᱭᱟ᱾ ᱤᱧᱟᱹᱜ ᱴᱷᱮᱱ ᱠᱷᱚᱱᱟᱜ ᱜᱮ᱾ 12ᱴᱟ ᱡᱚᱠᱷᱟᱡ ᱦᱩᱲᱩᱢ ᱟᱹᱜᱩᱣᱟᱹᱧᱟ? ᱟᱨᱦᱚᱸ ᱦᱮᱠᱚᱜ ᱮᱱᱟᱭ, ᱦᱟᱯᱮ, ᱦᱟᱯᱮ, ᱦᱟᱯᱮᱧ ᱞᱟᱹᱭᱟᱢ ᱠᱟᱱᱟ᱾ ᱦᱮᱠᱚᱜ ᱫᱚ ᱟᱞᱚᱢ, ᱦᱮᱠᱚᱜ ᱫᱚ ᱟᱢ ᱪᱟᱯᱟᱣ ᱦᱩᱭᱟᱢᱟ᱾ ᱦᱮᱠᱚᱜ ᱚᱠᱟ ᱨᱮᱧ ᱪᱟᱯᱟᱣ ᱚᱱᱟ ᱫᱚ? ᱦᱮᱠᱚᱜ ᱫᱚ ᱪᱟᱯᱟᱣ ᱦᱩᱭᱟᱢᱟ᱾ ᱞᱮᱵᱮᱫ ᱟᱛᱤᱧ ᱪᱟᱯᱟᱣ᱾ ᱵᱟᱝᱟ, 12ᱴᱟ ᱡᱚᱠᱷᱟᱡ ᱦᱩᱲᱩᱢ ᱟᱹᱜᱩ ᱟᱹᱫᱤᱧᱟ, ᱨᱚᱦᱚᱲᱚᱜᱼᱟ ᱛᱤᱨᱤᱧ, ᱛᱟᱥᱮᱭᱟ ᱛᱤᱨᱮ, ᱟᱨ ᱱᱚᱰᱮ ᱦᱮᱡ ᱠᱟᱛᱮ ᱟᱢᱟᱜ ᱨᱟᱹᱜᱤ ᱜᱮᱢ ᱫᱮᱠᱷᱟᱭᱮᱜᱼᱟ ᱵᱟ᱾ ᱟᱪᱪᱷᱟ, ᱟᱪᱪᱷᱟ᱾ ᱨᱟᱹᱜᱤ ᱛᱮ ᱦᱟᱸᱜ᱾ ᱴᱷᱤᱠ ᱜᱮᱭᱟ ᱛᱚᱵᱮ, ᱦᱮᱸ? ᱦᱚ᱾ ᱟᱢ ᱢᱟ ᱠᱷᱟᱹᱞᱤ ᱴᱷᱤᱠ ᱵᱮᱲᱟ ᱨᱮᱜᱮ ᱱᱚᱜᱼᱚ ᱱᱚᱝᱠᱟ ᱪᱮᱫ ᱠᱚᱛᱟᱨ ᱧᱟᱢ ᱢᱮᱭᱟ, ᱢᱟᱲᱟᱝ ᱫᱷᱟᱣ ᱴᱟᱺᱰᱤ ᱡᱚᱝ ᱧᱟᱢ ᱠᱮᱫ ᱢᱮᱭᱟ, ᱱᱤᱭᱟᱹ ᱫᱷᱟᱣ ᱟᱨᱦᱚᱸ ᱦᱮᱠᱚᱜ ᱠᱟᱱᱟᱢ᱾ ᱵᱟᱦᱟᱫᱩᱨ ᱫᱟ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱵᱤᱴᱤ᱾ ᱦᱮᱸ᱾ ᱪᱮᱫ ᱤᱧ ᱞᱟᱹᱭᱮᱫ ᱛᱟᱦᱮᱸᱫ? ᱚᱠᱟ ᱥᱮᱱ ᱵᱮᱱ ᱦᱮᱡ? ᱥᱩᱴᱤᱝ ᱠᱚᱫᱚ ᱯᱮ ᱪᱟᱵᱟ ᱦᱩᱭ ᱠᱮᱜᱼᱟ? ᱵᱟᱝᱟ, ᱵᱟᱝᱟ, ᱪᱟᱵᱟ ᱱᱚᱜᱼᱚᱭ ᱮᱛᱚᱦᱚᱵᱚᱜ ᱞᱟᱹᱜᱤᱫ᱾ ᱠᱟᱱᱟ᱾ ᱦᱳᱭ, ᱮᱛᱚᱦᱚᱵᱚᱜ ᱞᱟᱹᱜᱤᱫ᱾ ᱚ, ᱪᱮᱫ ᱤᱧ ᱞᱟᱹᱭᱮᱫ ᱛᱟᱦᱮᱸᱫ ᱢᱟᱥᱮ? ᱦᱮᱸ᱾ ᱦᱮᱸ᱾ ᱪᱮᱫ ᱢᱟᱥᱮ? ᱪᱮᱫ ᱪᱤᱠᱟᱹᱭᱮᱱᱟ ᱵᱤᱴᱤ? ᱪᱮᱫ, ᱞᱟᱹᱭ ᱢᱮ, ᱞᱟᱹᱭ ᱢᱮ, ᱪᱮᱫ? ᱤᱧ ᱦᱚᱸ ᱟᱯᱮ ᱥᱟᱞᱟᱜ ᱥᱩᱴᱤᱝ ᱥᱟᱱᱟᱧ ᱠᱟᱱᱟ, ᱠᱟᱹᱴᱤᱡ ᱯᱮ ᱢᱮᱥᱟ ᱧᱚᱜ ᱠᱤᱧᱟ ᱦᱩᱱᱟᱹᱝ᱾ ᱮ ᱵᱟᱯ ᱨᱮ, ᱥᱩᱴᱤᱝ ᱵᱟ? ᱦᱳᱭ᱾ ᱟᱫᱚ ᱵᱤᱴᱤ, ᱦᱳᱭ, ᱴᱷᱤᱠ ᱠᱟᱛᱷᱟ ᱜᱮᱢ ᱞᱟᱹᱭᱮᱜᱼᱟ᱾ ᱟᱫᱚ ᱱᱤᱛᱚᱜ ᱢᱟ ᱚᱱᱠᱟ ᱥᱤᱱ ᱦᱟᱸᱜ ᱵᱟᱞᱮ ᱫᱚᱦᱚ ᱠᱟᱜᱼᱟ, ᱵᱩᱡᱷᱟᱹᱣ ᱥᱮ? ᱦᱮᱸ᱾ ᱚᱱᱟ ᱟᱨ ᱢᱤᱫᱴᱟᱝ ᱥᱴᱳᱨᱤ ᱞᱮ ᱩᱭᱦᱟᱹᱨ ᱞᱮᱠᱷᱟᱱ ᱚᱱᱟ ᱨᱮ ᱢᱮᱥᱟ ᱫᱚ ᱜᱟᱱᱚᱜ ᱜᱮᱭᱟ᱾ ᱦᱮᱸ᱾ ᱟᱫᱚ ᱵᱤᱴᱤ, ᱢᱮᱥᱟᱜ ᱢᱟ ᱥᱟᱱᱟᱭᱮᱫ ᱢᱮᱭᱟ, ᱟᱫᱚ ᱚᱲᱟᱜ ᱠᱚᱨᱮ ᱫᱚᱠᱚ ᱵᱟᱰᱟᱭᱟ? ᱚᱲᱟᱜ ᱠᱚᱨᱮ ᱫᱚ ᱵᱟᱠᱚ ᱵᱟᱰᱟᱭᱟ, ᱟᱫᱚ ᱟᱹᱵᱤᱱ ᱜᱮ ᱱᱟᱝ ᱪᱟᱞᱟᱜ ᱠᱚ ᱞᱟᱹᱭ ᱠᱟᱜ ᱵᱤᱱ ᱫᱚ ᱦᱟᱸᱜ᱾ ᱦᱮᱸ᱾ ᱟᱫᱚ ᱮᱱᱟ ᱩᱱ ᱠᱟᱹᱴᱤᱡ ᱵᱤᱱ ᱜᱟᱞᱢᱟᱨᱟᱣ ᱧᱚᱜ ᱠᱮᱠᱚ ᱦᱩᱱᱟᱹᱝ᱾ ᱟᱪᱪᱷᱟ, ᱟᱪᱪᱷᱟ, ᱚᱦᱚ, ᱢᱟᱱᱮ ᱟᱢ ᱫᱚ ᱦᱟᱸᱜ ᱮᱢ ᱨᱮᱵᱮᱱ ᱠᱟᱱᱟ? ᱦᱳᱭ, ᱤᱧ ᱫᱚ᱾ ᱟᱪᱪᱷᱟ, ᱚᱲᱟᱜ ᱦᱚᱲ ᱫᱚ ᱦᱟᱸᱜ ᱟᱭᱳ ᱵᱟᱵᱟ ᱛᱟᱠᱚ ᱫᱚ ᱟᱹᱣᱨᱤᱢ ᱞᱟᱹᱭᱟ? ᱵᱟᱠᱚ ᱵᱟᱰᱟᱭᱟ, ᱦᱳᱭ, ᱵᱟᱹᱧ ᱞᱟᱹᱭ ᱠᱟᱜ ᱠᱚᱣᱟ᱾ ᱟᱪᱪᱷᱟ, ᱮᱜᱳ, ᱟᱫᱚ ᱫᱷᱤᱱᱟᱹᱝ ᱞᱟᱝ ᱞᱟᱹᱭ ᱧᱚᱜ ᱟᱠᱚᱣᱟ᱾ ᱮ ᱜᱚ, ᱦᱳᱭ, ᱪᱟᱞᱟᱜ ᱫᱚ ᱦᱟᱸᱜ ᱞᱟᱝ ᱞᱟᱹᱭ ᱠᱟᱜ ᱠᱚ ᱵᱟᱥᱟᱜ ᱵᱤᱴᱤ ᱢᱟ ᱦᱟᱸᱜ ᱠᱟᱹᱴᱤᱡ ᱢᱮᱥᱟᱜ ᱥᱟᱱᱟᱭ ᱠᱟᱱᱟ᱾ ᱨᱮᱵᱮᱱᱟ ᱠᱚ ᱯᱟᱞᱮ ᱦᱟᱸᱜ, ᱪᱮᱫᱟᱜ ᱥᱮ ᱩᱱᱟᱹᱜ ᱟᱠᱚ ᱚᱲᱟᱜ ᱦᱚᱲ ᱡᱚᱠᱷᱚᱱ ᱩᱱᱟᱹᱜ ᱠᱚ ᱠᱩᱥᱤᱭᱟᱞᱟᱝ ᱠᱟᱱᱟ᱾ ᱟᱫᱚ ᱟᱹᱰᱤ ᱡᱳᱨ ᱜᱚ᱾ ᱟᱞᱟᱝᱟᱜ ᱵᱷᱤᱰᱤᱭᱳ ᱠᱚ ᱧᱮᱞᱮᱜᱼᱟ᱾ ᱟᱠᱚᱭᱤᱡ ᱵᱤᱴᱤ ᱦᱟᱸᱜ ᱥᱩᱴᱤᱝ ᱵᱟᱠᱚ ᱟᱲᱟᱜ ᱠᱷᱟᱹᱞᱤ ᱠᱚ ᱦᱩᱞᱩᱠ ᱵᱩᱞᱩᱠᱚᱜ ᱠᱟᱱᱟ ᱟᱫᱚ᱾ ᱟᱲᱟᱜ ᱮᱭᱟ ᱠᱚ ᱱᱤᱦᱟᱹᱛᱤ᱾ ᱮᱱᱛᱮ ᱨᱮᱦᱚᱸ ᱵᱟᱰᱟᱭ ᱠᱟᱛᱷᱟ᱾ ᱠᱟᱹᱴᱤᱡ ᱛᱟᱞᱟᱝ ᱦᱟᱸᱜ ᱞᱤᱧ ᱞᱟᱹᱭ ᱟᱠᱚᱣᱟ, ᱦᱮᱸ᱾ ᱟᱨ ᱢᱮᱥᱟ ᱫᱚ ᱱᱤᱛ ᱥᱚᱸᱜᱮ ᱦᱚᱸᱞᱤᱧ ᱢᱮᱥᱟ ᱫᱟᱲᱮᱭᱟᱜᱼᱟ, ᱢᱮᱱᱠᱷᱟᱱ ᱱᱤᱛᱚᱜ ᱫᱚ ᱵᱟᱝᱟ, ᱦᱮᱸ᱾ ᱨᱚᱯᱚᱲ ᱵᱟᱲᱟ ᱞᱮᱱ ᱜᱮᱵᱚᱱ, ᱤᱱᱟᱹ ᱯᱚᱨᱮ᱾ ᱴᱷᱤᱠ ᱜᱮᱭᱟ, ᱴᱷᱤᱠ ᱜᱮᱭᱟ, ᱱᱤᱛ ᱦᱟᱸᱜ ᱞᱮ ᱥᱴᱟᱨᱴ ᱞᱟᱹᱜᱤᱫ, ᱦᱮᱸ᱾ ᱴᱷᱤᱠ ᱜᱮᱭᱟ ᱵᱤᱴᱤ, ᱫᱩ ᱨᱩᱣᱟᱹᱲ ᱢᱮ᱾ ᱴᱷᱤᱠ ᱜᱮᱭᱟ, ᱦᱮᱸ᱾ ᱴᱷᱤᱠ ᱜᱮᱭᱟ᱾ ᱦᱚᱸ, ᱟᱢᱮᱢ ᱵᱩᱡᱷᱟᱹᱣᱮᱱᱟ ᱥᱮ? ᱦᱮᱸ᱾ ᱴᱷᱤᱠ᱾ ᱛᱤᱨᱮᱠᱤᱱ ᱦᱤᱡᱩᱜᱼᱟ? ᱟᱹᱰᱤ ᱜᱟᱱ ᱞᱮᱴ ᱪᱟᱵᱟᱭᱮᱱ ᱫᱚ᱾ ᱱᱤᱛ ᱦᱚᱸ ᱵᱟᱹᱠᱤᱱ ᱧᱮᱞᱚᱜ ᱠᱟᱱᱟ᱾ ᱮᱱᱟ ᱤᱧᱟᱹᱜ ᱠᱟᱛᱷᱟᱧ ᱞᱟᱹᱭ ᱦᱚᱪᱚ ᱠᱤᱱ ᱞᱟᱹᱜᱤᱫ ᱫᱚ᱾ ᱦᱤᱡᱩᱜ ᱟᱹᱠᱤᱱ ᱥᱮ ᱵᱟᱝᱟ? ᱥᱮ ᱠᱤᱱ ᱮᱲᱮ ᱠᱤᱫᱤᱧᱟ? ᱵᱟᱝᱟ, ᱤᱧ ᱫᱚ ᱚᱲᱟᱜ ᱦᱚᱲ ᱡᱟᱦᱟᱸ ᱞᱮᱠᱟ ᱠᱟᱛᱮᱧ ᱨᱮᱵᱮᱱ ᱦᱚᱪᱚ ᱠᱚᱜᱮᱭᱟ᱾ ᱤᱧ ᱟᱭᱳ ᱵᱟᱵᱟ ᱡᱟᱦᱟᱸ ᱠᱟᱛᱮᱧ ᱨᱮᱵᱮᱱ ᱦᱚᱪᱚ ᱠᱤᱱ ᱜᱮᱭᱟ, ᱤᱧ ᱫᱚᱧ ᱥᱩᱴᱤᱝ ᱜᱮᱭᱟ᱾ ᱦᱤᱡᱩᱜ ᱟᱹᱠᱤᱱ ᱥᱮ ᱵᱟᱝᱟ? ᱦᱮᱸ ᱵᱤᱴᱤ, ᱫᱩᱲᱩᱵ ᱮᱱᱟ ᱱᱚᱰᱮ᱾ ᱦᱳᱭ ᱵᱟ, ᱫᱩᱲᱩᱵ ᱮᱱᱟ᱾ ᱵᱟᱦᱟᱫᱩᱨ ᱥᱟᱨ ᱛᱤᱱ ᱨᱮ ᱦᱤᱡᱩᱜ ᱞᱟᱹᱜᱤᱫ ᱫᱚ? ᱦᱳᱭ, ᱦᱤᱡᱩᱜ ᱠᱟᱱ ᱠᱤᱱ, ᱦᱤᱡᱩᱜ ᱠᱤᱱ, ᱵᱟᱥᱟ ᱛᱚᱨᱟ ᱠᱤᱱ᱾ ᱛᱮᱦᱮᱧ ᱢᱟ ᱵᱚ ᱞᱟᱹᱭ ᱠᱟᱜ ᱠᱤᱱᱟ, ᱡᱤᱞ ᱟᱨ ᱠᱤᱱᱟ ᱵᱚ ᱩᱛᱩ ᱯᱮᱲᱟ ᱜᱚᱫ ᱠᱮᱫ ᱠᱤᱱᱟ ᱵᱚ᱾ ᱮ ᱵᱟ, ᱟᱫᱚ ᱚᱠᱟ ᱛᱮᱢ ᱪᱟᱞᱟᱜ ᱠᱟᱱᱟ? ᱭᱟ, ᱚᱱᱛᱮ ᱪᱷᱚᱠᱚ ᱥᱮᱱᱤᱧ ᱪᱟᱞᱟᱜ ᱠᱟᱱᱟ᱾ ᱮ ᱵᱟ, ᱟᱞᱚᱢ ᱪᱟᱞᱟᱜᱼᱟ, ᱢᱟᱥᱮ ᱩᱱᱟᱹᱜ ᱧᱩᱛᱩᱢᱟᱱ ᱦᱚᱲ ᱠᱤᱱ ᱦᱤᱡᱩᱜᱼᱟ ᱟᱨ ᱟᱢ ᱫᱚᱢ ᱪᱟᱞᱟᱜ ᱠᱟᱱᱟ ᱮᱠᱞᱟ ᱚᱲᱟᱜ ᱨᱮ ᱪᱮᱫ ᱞᱮᱠᱟ ᱠᱤᱱ ᱦᱤᱡᱩᱜᱼᱟ ᱢᱟᱥᱮ? ᱭᱟ, ᱦᱮᱡ ᱠᱟᱛᱮ ᱢᱤᱫ ᱧᱤᱫᱟᱹ ᱱᱟᱜ ᱠᱤᱱ ᱛᱟᱦᱮᱱ ᱜᱮᱫᱚ᱾ ᱵᱤᱴᱤ, ᱚ, ᱦᱮᱡ ᱮᱱᱟ ᱵᱤᱱ᱾ ᱚ, ᱢᱟ ᱫᱩᱲᱩᱵ ᱵᱤᱱ, ᱦᱳᱭ, ᱦᱳᱭ, ᱢᱟ ᱢᱟ, ᱢᱟ, ᱯᱟᱨᱠᱚᱢ ᱥᱮᱫ᱾ ᱴᱷᱤᱠ ᱜᱮᱭᱟ ᱥᱮ? ᱟᱞᱮ ᱵᱤᱴᱤ ᱫᱚ ᱟᱹᱵᱤᱱ ᱜᱮ ᱛᱟᱺᱜᱤ ᱠᱟᱜ ᱵᱤᱱᱟ, ᱱᱟ ᱦᱚᱲ ᱠᱚᱠᱚ ᱧᱮᱞ ᱪᱟᱵᱟᱭ ᱛᱮ ᱛᱤᱦᱤᱧ ᱵᱤᱱ ᱦᱤᱡᱩᱜᱼᱟ᱾ ᱦᱳᱭ, ᱚᱱᱟ ᱠᱚᱨᱮ ᱫᱩᱲᱩᱵ ᱟᱠᱟᱱᱟ ᱱᱚᱰᱮ᱾ ᱚ, ᱟᱪᱪᱷᱟ, ᱟᱪᱪᱷᱟ, ᱴᱷᱤᱠ ᱜᱮᱭᱟ᱾ ᱟᱢ ᱟᱭᱳ ᱢᱟ ᱫᱟᱠᱟᱭ ᱪᱚᱸᱫᱟ ᱟᱠᱟᱫ ᱜᱮᱭᱟ᱾ ᱫᱟᱠᱟ ᱪᱚᱸᱫᱟ ᱟᱠᱟᱫ ᱟᱹᱣᱨᱤ ᱤᱥᱤᱱᱚᱜᱼᱟ? ᱦᱮᱸ, ᱩᱛᱩ ᱟᱹᱣᱨᱤ ᱤᱥᱤᱱᱚᱜᱼᱟ᱾ ᱦᱳᱭ᱾ ᱟᱪᱪᱷᱟ, ᱴᱷᱤᱠ ᱜᱮᱭᱟ, ᱱᱤᱛ ᱜᱮ ᱱᱟᱜ ᱠᱚ ᱪᱚᱸᱫᱟ ᱤᱥᱤᱱᱟ᱾ ᱦᱮᱸ, ᱦᱮᱸ᱾ ᱡᱚᱢ ᱛᱮ ᱛᱮᱦᱮᱧ ᱫᱚ ᱵᱟᱥᱟᱜ ᱠᱟᱱᱟ᱾ ᱚ, ᱴᱷᱤᱠ ᱜᱮᱭᱟ᱾ ᱱᱤᱛᱚᱜ ᱫᱚ ᱵᱤᱴᱤ ᱠᱚᱵᱤᱱ ᱟᱹᱜᱩ ᱛᱚᱨᱟ ᱠᱮᱫᱟ ᱵᱟᱝ? ᱦᱳᱭ, ᱦᱳᱭ, ᱟᱹᱜᱩ ᱛᱚᱨᱟ᱾ ᱡᱟᱹᱯᱤᱫ ᱜᱮᱭᱟᱭ? ᱦᱳᱭ, ᱡᱟᱹᱯᱤᱫ ᱜᱚᱫ᱾ ᱡᱟᱹᱯᱤᱫ ᱜᱮᱭᱟ ᱵᱟᱝ? ᱦᱚᱸ᱾ ᱦᱮᱞᱳ ᱵᱟ᱾ ᱦᱮᱸ᱾ ᱪᱮᱫ ᱠᱚᱯᱮ ᱨᱚᱯᱚᱲ? ᱭᱟ ᱵᱟᱝ, ᱱᱤᱛ ᱜᱮᱠᱤᱱ ᱦᱮᱡ ᱮᱱᱟ, ᱱᱩᱠᱤᱱ ᱛᱚᱨᱟ᱾ ᱟᱪᱪᱷᱟ, ᱴᱷᱤᱠ ᱜᱮᱭᱟ᱾ ᱦᱳᱭ᱾ ᱟᱪᱪᱷᱟ, ᱵᱮᱥ ᱮᱱᱟ, ᱡᱚᱛᱚ ᱦᱚᱲ ᱢᱮᱱᱟᱜ ᱵᱚᱱᱟ, ᱟᱫᱚ ᱢᱤᱫᱴᱮᱱ ᱨᱚᱯᱚᱲ ᱛᱟᱦᱮᱸ ᱠᱟᱱᱟ᱾ ᱩᱱᱤ ᱵᱩᱲᱦᱤ ᱜᱮ ᱱᱟᱜ ᱫᱟᱠᱟᱭ ᱪᱚᱸᱫᱟ᱾ ᱟᱪᱪᱷᱟ, ᱩᱱᱤ ᱫᱚ ᱤᱧᱤᱧ ᱞᱟᱹᱭᱟ᱾ ᱦᱮᱸ, ᱦᱮᱸ, ᱴᱷᱤᱠ ᱜᱮᱭᱟ᱾ ᱟᱫᱚ ᱢᱤᱫᱴᱮᱱ ᱨᱚᱯᱚᱲ ᱛᱟᱦᱮᱸ ᱠᱟᱱᱟ᱾ ᱦᱮᱸ᱾ ᱟᱫᱚ ᱫᱩᱲᱩᱵ ᱧᱚᱜᱚᱜ ᱵᱤᱱ᱾ ᱫᱩᱲᱩᱵ ᱟᱹᱞᱤᱧ, ᱦᱮᱸ᱾ ᱦᱳᱭ, ᱤᱧ ᱫᱚ ᱫᱩᱲᱩᱵ ᱟᱠᱟᱱ ᱞᱮᱠᱟ ᱜᱮ᱾ ᱴᱷᱤᱠ ᱜᱮᱭᱟ᱾ ᱦᱮᱸ, ᱟᱫᱚ ᱠᱟᱛᱷᱟ ᱦᱩᱭᱩᱜ ᱠᱟᱱᱟ, ᱟᱞᱮᱭᱟᱜ ᱵᱷᱤᱰᱤᱭᱳ ᱠᱚᱢᱟ ᱦᱟᱸᱜ ᱯᱮ ᱠᱩᱥᱤ ᱵᱟᱲᱟᱜᱼᱟ᱾ ᱟᱹᱰᱤ ᱡᱳᱨ᱾ ᱟᱹᱰᱤ ᱡᱳᱨ᱾ ᱟᱹᱰᱤ ᱡᱳᱨ, ᱟᱹᱰᱤ ᱟᱸᱴ᱾ ᱦᱳᱭ᱾ ᱠᱷᱩᱵ ᱡᱳᱨ ᱞᱮ ᱧᱮᱞᱟ᱾ ᱩᱱᱠᱩ ᱜᱤᱫᱽᱨᱟᱹ ᱯᱤᱫᱽᱨᱟᱹ ᱴᱷᱮᱱ ᱠᱷᱚᱱ ᱠᱚ ᱴᱷᱤᱠᱟᱹ ᱠᱟᱜ ᱵᱮᱱᱟ᱾ ᱦᱳᱭ᱾ ᱵᱮᱥ, ᱟᱫᱚ ᱪᱮᱫ ᱞᱤᱧ ᱞᱟᱹᱭᱮᱫ ᱛᱟᱦᱮᱸᱜᱼᱟ, ᱵᱩᱡᱷᱟᱹᱣ ᱥᱮ? ᱦᱚᱸ᱾ ᱟᱫᱚ ᱦᱩᱱᱟᱹᱝ, ᱟᱫᱚ ᱦᱟᱸᱜ ᱱᱚᱣᱟ ᱥᱩᱴᱤᱝ ᱠᱚᱨᱮ ᱢᱟ ᱦᱤᱨᱳᱭᱤᱱ ᱠᱚ, ᱠᱩᱲᱤ ᱠᱚ ᱦᱟᱸᱜ, ᱠᱚᱲᱟ ᱠᱚ ᱟᱹᱰᱤ ᱜᱟᱱ ᱠᱚ ᱫᱚᱨᱠᱟᱨᱚᱜᱼᱟ᱾ ᱦᱳᱭ, ᱦᱳᱭ᱾ ᱟᱫᱚ ᱵᱤᱴᱤ ᱦᱟᱸᱜ ᱠᱟᱹᱴᱤᱡ, ᱱᱩᱭ ᱜᱮ ᱦᱟᱸᱜ ᱠᱟᱹᱴᱤᱡ ᱞᱤᱧ ᱢᱮᱥᱟᱭᱟᱞᱤᱧ ᱵᱷᱟᱹᱵᱤᱭᱮᱫ ᱛᱟᱦᱮᱸᱫ᱾ ᱟᱫᱚ ᱵᱤᱴᱤ ᱜᱮ ᱦᱟᱸᱜ ᱟᱫᱚ ᱦᱤᱨᱳᱭᱤᱱ ᱧᱚᱜ ᱠᱮᱭᱟᱞᱤᱧ, ᱵᱩᱡᱷᱟᱹᱣ ᱥᱮ? ᱦᱳᱭ᱾ ᱦᱤᱨᱳᱭᱤᱱ ᱢᱟᱱᱮ ᱵᱷᱟᱹᱜᱤ, ᱢᱟᱱᱮ ᱧᱮᱞ ᱡᱚᱝ ᱦᱚᱸ ᱴᱷᱤᱠ ᱜᱮᱭᱟ᱾ ᱦᱳᱭ᱾ ᱟᱫᱚ ᱦᱤᱨᱳᱭᱤᱱ ᱠᱚᱛᱮ ᱫᱚ ᱠᱟᱹᱴᱤᱡ ᱯᱷᱤᱴ ᱧᱚᱜ ᱜᱟᱱ ᱠᱚᱜᱼᱟ ᱦᱩᱱᱟᱹᱝ᱾ ᱚ, ᱵᱤᱴᱤ ᱵᱤᱱ ᱦᱤᱨᱳᱭᱤᱱ? ᱦᱳᱭ, ᱦᱳᱭ᱾ ᱮ ᱵᱟ, ᱟᱵᱚ ᱵᱤᱴᱤ ᱥᱮ? ᱭᱟ, ᱦᱳᱭ, ᱟᱵᱚ ᱵᱤᱴᱤᱭᱟᱜ ᱜᱮ ᱟᱫᱚ ᱚᱠᱚᱭ? ᱦᱳᱭ, ᱟᱵᱚ ᱵᱤᱴᱤ ᱜᱮ ᱠᱟᱛᱷᱟ ᱠᱟᱱᱟ᱾ ᱦᱳᱭ, ᱦᱳᱭ, ᱱᱩᱭᱟᱜ ᱠᱟᱛᱷᱟ, ᱱᱩᱭᱟᱜ ᱠᱟᱛᱷᱟ᱾ ᱵᱟᱹᱵᱩ, ᱟᱢ ᱫᱚ ᱟᱹᱰᱤ ᱤᱭᱟᱹ ᱢᱚᱱᱮ ᱠᱮᱫ ᱞᱮᱭᱟ ᱥᱮ? ᱟᱞᱮ ᱫᱚ ᱥᱩᱴᱤᱝ ᱠᱚᱫᱚ ᱵᱟᱞᱮ ᱠᱩᱥᱤᱭᱟᱜᱼᱟ᱾ ᱦᱳᱭ, ᱵᱟᱝᱟ᱾ ᱵᱟᱝ, ᱟᱞᱮ ᱫᱚ ᱵᱟᱞᱮ ᱥᱩᱴᱤᱝ ᱠᱮᱭᱟ, ᱵᱟᱝ, ᱵᱟᱝ᱾ ᱵᱟᱝ, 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 ᱵᱟᱞᱮ ᱠᱩᱥᱤᱭᱟᱜᱼᱟ᱾ ᱦᱟᱯᱮ, ᱧᱮᱞᱮᱫᱼᱟ ᱯᱮ, ᱵᱟᱯᱮ ᱠᱩᱥᱤᱭᱟᱜᱼᱟ? ᱵᱟᱝ, ᱟᱞᱮ ᱫᱚ ᱧᱮᱞ ᱢᱟᱯᱮ ᱠᱩᱥᱤᱭᱟᱜ ᱠᱟᱱᱟ᱾ ᱥᱤᱧ ᱧᱤᱫᱟᱹ ᱯᱮ ᱧᱮᱞᱮᱫᱼᱟ᱾ ᱧᱮᱞ ᱫᱚᱞᱮ ᱧᱮᱞᱟ᱾ ᱦᱳᱭ᱾ ᱟᱹᱵᱤᱱ ᱪᱮᱫ ᱞᱮᱠᱟ ᱨᱮᱵᱤᱱ ᱥᱟᱦᱚᱥ ᱠᱮᱫᱟ ᱱᱚᱣᱟ ᱚᱲᱟᱜ ᱨᱮ, ᱢᱟᱱᱮ, ᱠᱩᱲᱤ ᱟᱫᱚ ᱜᱤᱫᱽᱨᱟᱹ ᱧᱮᱞ ᱡᱚᱝ ᱪᱚᱨᱚᱠᱮ ᱧᱮᱞᱚᱜ ᱠᱟᱱᱟ, ᱥᱩᱴᱤᱝ ᱠᱚᱨᱮ ᱢᱮᱥᱟ ᱞᱮᱠᱷᱟᱱ ᱵᱷᱟᱹᱜᱤ ᱯᱩᱭᱥᱟᱹ ᱠᱚ ᱤᱱᱠᱟᱢ᱾ ᱟᱞᱮ ᱠᱩᱲᱤ ᱵᱟᱝ, ᱪᱚᱨᱚᱠ ᱧᱮᱞ ᱛᱮ ᱤᱫᱤ ᱠᱟᱛᱮ ᱦᱟᱱᱟ ᱞᱟᱴᱟ, ᱱᱚᱣᱟ ᱞᱟᱴᱟ, ᱜᱚᱴᱟ ᱦᱟᱹᱲᱩ ᱟᱹᱪᱩᱨᱚᱜᱼᱟ᱾ ᱚᱱᱟ ᱵᱟᱞᱮ ᱠᱩᱥᱤᱭᱟᱜᱼᱟ᱾ ᱵᱮᱥᱚᱨᱚᱢᱤᱭᱟᱹ᱾ ᱵᱮᱥᱚᱨᱚᱢᱤᱭᱟᱹ᱾ ᱟᱫᱚ ᱵᱚᱭᱦᱟ ᱥᱟᱞᱟᱜ ᱦᱚᱸᱯᱮ ᱥᱩᱴᱤᱝᱟ, ᱵᱩᱰᱷᱤ ᱥᱟᱞᱟᱜ ᱦᱚᱸᱯᱮ ᱥᱩᱴᱤᱝᱟ᱾ ᱚᱱᱟ ᱫᱚ ᱥᱩᱫᱷᱩ ᱞᱟᱡᱟᱣ ᱜᱮ ᱥᱮ ᱥᱚᱨᱚᱢ ᱢᱮᱱᱟᱜ ᱛᱟᱯᱮᱭᱟ ᱟᱯᱮ ᱫᱚ? ᱪᱮᱫ ᱦᱚᱸ ᱵᱟᱹᱱᱩᱜ ᱛᱟᱞᱮᱭᱟ᱾ ᱪᱮᱫ ᱞᱮᱠᱟ ᱨᱮᱵᱤᱱ ᱥᱟᱦᱚᱥ ᱠᱮᱫ? ᱟᱞᱮ ᱫᱚ ᱱᱚᱰᱮ ᱫᱚ ᱥᱤᱠᱠᱷᱤᱛ ᱚᱲᱟᱜ ᱠᱟᱱᱟ ᱵᱟᱲᱟᱭ᱾ ᱟᱪᱪᱷᱟ, ᱟᱪᱪᱷᱟ, ᱟᱞᱮ ᱫᱚᱞᱮ ᱢᱩᱨᱩᱠ ᱜᱮᱭᱟ᱾ ᱵᱟᱝᱟ, ᱟᱞᱮ ᱫᱚᱞᱮ ᱢᱩᱨᱩᱠ ᱜᱮᱭᱟ᱾ ᱭᱟ, ᱢᱩᱨᱩᱠ ᱮᱱ ᱥᱮ ᱯᱮ ᱚᱞ ᱠᱮᱫ, ᱵᱟᱝᱠᱷᱟᱱ ᱫᱚ ᱵᱟᱹᱵᱤᱱ ᱞᱟᱹᱭ ᱠᱮᱭᱟ ᱱᱚᱝᱠᱟ᱾ ᱢᱟᱱᱮ, ᱤᱧ ᱡᱟᱦᱟᱸ ᱛᱤᱱᱟᱹᱜ ᱤᱧ ᱯᱟᱲᱦᱟᱣ ᱠᱚᱜᱼᱟ, ᱤᱱᱟᱹᱜ ᱟᱢ ᱦᱚᱸ ᱵᱟᱢ ᱯᱟᱲᱦᱟᱣ ᱟᱠᱟᱱᱟ᱾ ᱩᱱᱟᱹᱜ ᱠᱟᱛᱷᱟ ᱵᱟᱝ, ᱟᱞᱮ ᱫᱚ ᱵᱟᱞᱮ ᱥᱮᱱ ᱦᱚᱪᱚᱣᱟᱭᱟ, ᱵᱟᱞᱮ ᱥᱮᱱ ᱦᱚᱪᱚᱣᱟᱭᱟ᱾ ᱟᱹᱵᱤᱱ ᱟᱨ ᱚᱱᱟ ᱥᱤᱫᱷᱟᱹ ᱠᱟᱛᱷᱟ, ᱥᱤᱫᱷᱟᱹ ᱠᱟᱛᱷᱟ ᱞᱟᱹᱭ ᱢᱮ, ᱵᱟᱯᱮ ᱥᱮᱱ᱾ ᱚ, ᱵᱟᱞᱮ, ᱵᱟᱞᱮ᱾ ᱪᱟᱵᱟᱭᱮᱱᱟ᱾ ᱟᱹᱵᱤᱱ ᱠᱷᱟᱹᱞᱤ ᱨᱟᱹᱥᱠᱟᱹ ᱛᱮᱞᱮ ᱨᱚᱲᱟᱫ ᱵᱤᱱᱟ ᱢᱮᱱᱛᱮ, ᱢᱟᱱᱮ ᱢᱤᱫᱴᱤᱡ ᱦᱳᱭ, ᱛᱚᱵᱮ ᱢᱤᱫᱴᱮᱱ ᱠᱟᱹᱢᱤ ᱯᱮ, ᱢᱤᱫᱴᱮᱱ ᱠᱟᱹᱢᱤ ᱯᱮ, ᱛᱮᱦᱮᱧ ᱠᱷᱚᱱ ᱟᱞᱮᱭᱟᱜ ᱵᱷᱤᱰᱤᱭᱳ ᱟᱞᱚᱯᱮ ᱧᱮᱞᱟ, ᱵᱟᱯᱮ ᱠᱩᱥᱤᱭᱟᱜᱼᱟ, ᱵᱟᱯᱮ ᱟᱞᱮ ᱞᱮ ᱧᱮᱞ ᱠᱮᱫ ᱥᱮ, ᱟᱞᱮ ᱞᱮ ᱡᱟᱦᱟᱸ ᱠᱮᱫ, ᱟᱯᱮᱭᱟᱜ ᱯᱩᱭᱥᱟᱹ, ᱟᱯᱮᱭᱟᱜ ᱪᱮᱫ ᱧᱮᱞᱚᱜ ᱠᱟᱱᱟ, ᱪᱮᱫ ᱟᱯᱮ ᱡᱟᱦᱟᱱᱟᱜ ᱯᱮ ᱚᱱᱟ ᱫᱚ ᱜᱟᱱᱚᱜ ᱠᱟᱱ ᱜᱮ ᱛᱟᱞᱮ᱾ ᱦᱳᱭ, ᱚᱱᱟ ᱫᱚ ᱴᱷᱤᱠ ᱜᱮᱭᱟ᱾ ᱦᱳᱭ, ᱦᱳᱭ, ᱟᱢ ᱮᱠᱴᱩ ᱩᱠᱩ ᱩᱠᱩ ᱠᱟᱛᱮ ᱟᱞᱚᱢ ᱴᱷᱤᱠ ᱜᱮᱭᱟ, ᱱᱟᱯᱟᱭ ᱟᱢ ᱪᱟᱞᱟᱜ ᱥᱟᱱᱟ, ᱚᱠᱚᱭ ᱞᱟᱹᱭᱟᱫ ᱢᱮ ᱟᱢ ᱥᱮ ᱥᱩᱴᱤᱝ ᱠᱚᱨᱮ? ᱵᱟᱝᱟ, ᱵᱟᱝᱟ, ᱱᱩᱭ ᱠᱚᱫᱚ ᱴᱷᱤᱠ ᱜᱮᱭᱟ, ᱵᱟᱭ ᱫᱟᱲᱮᱭᱟᱜ ᱠᱟᱱᱟ᱾ ᱦᱳᱭ, ᱵᱩᱡᱷᱟᱹᱣ ᱠᱮᱜᱼᱟ ᱞᱮ, ᱟᱞᱮ ᱫᱚ ᱵᱮᱥ ᱟᱹᱰᱤ ᱟᱞᱮ ᱫᱚ ᱠᱩᱲᱤ ᱜᱤᱫᱽᱨᱟᱹ ᱵᱮᱥ ᱛᱮᱞᱮ ᱡᱟᱶᱟᱭᱟ᱾ ᱦᱳᱭ, ᱟᱹᱰᱤ ᱵᱮᱥ, ᱦᱳᱭ, ᱵᱮᱥ ᱟᱞᱮ ᱠᱩᱲᱤ ᱜᱤᱫᱽᱨᱟᱹ ᱵᱮᱥ ᱛᱮᱞᱮ ᱡᱟᱶᱟᱭᱟ, ᱩᱱᱤ ᱫᱚ ᱵᱟᱞᱮ ᱠᱷᱟᱨᱟᱯ ᱦᱚᱪᱚᱣᱟᱭᱟ ᱟᱞᱮ ᱫᱚ᱾ ᱧᱮᱞ ᱥᱟᱱᱟᱭᱮᱫ ᱢᱮ, ᱧᱮᱞ ᱢᱮ᱾ ᱦᱳᱭ᱾ ᱥᱩᱴᱤᱝ ᱞᱟᱹᱜᱤᱫ ᱫᱚ ᱟᱞᱚᱢ ᱴᱷᱤᱠ, ᱴᱷᱤᱠ᱾ ᱢᱮᱱᱫᱚ ᱟᱞᱮ ᱥᱩᱴᱤᱝ ᱞᱟᱭᱤᱱ ᱨᱮᱫᱚ ᱟᱞᱮ ᱫᱚ ᱦᱟᱸᱜ ᱞᱮ ᱠᱷᱟᱨᱟᱯ ᱪᱟᱵᱟᱜ ᱠᱟᱱᱟ᱾ ᱵᱮᱥᱚᱨᱚᱢᱤᱭᱟᱹ ᱠᱟᱱᱟᱞᱮ, ᱠᱷᱟᱨᱟᱯ ᱜᱮᱭᱟ᱾ ᱢᱟᱱᱮ ᱥᱩᱴᱤᱝ ᱨᱮ ᱡᱩᱫᱤ, ᱢᱟᱱᱮ ᱠᱷᱟᱨᱟᱯᱚᱜ ᱛᱟᱯᱮᱭᱟ᱾ ᱮ ᱵᱟᱹᱵᱩ, ᱩᱱᱟᱹᱜ ᱤᱭᱟᱹ ᱫᱚ ᱟᱞᱚᱢ ᱦᱩᱭᱩᱜᱼᱟ, ᱵᱩᱡᱷᱟᱹᱣ᱾ ᱠᱷᱟᱨᱟᱯ ᱠᱚᱜ ᱛᱟᱯᱮᱭᱟᱭ ᱛᱚ᱾ ᱩᱱᱟᱹᱜ ᱤᱭᱟᱹ ᱫᱚ ᱵᱮᱥ ᱫᱚ ᱟᱞᱚᱢ ᱞᱟᱹᱭᱚᱜᱼᱟ᱾ ᱟᱞᱮ ᱵᱮᱥ ᱵᱮᱥ ᱞᱤᱧ ᱞᱟᱹᱭᱟᱫ ᱢᱮᱭᱟ᱾ ᱠᱩᱲᱤ ᱜᱤᱫᱽᱨᱟᱹ ᱵᱟᱞᱮ ᱠᱷᱟᱨᱟᱯ ᱦᱚᱪᱚᱭᱟ, ᱟᱞᱮ ᱵᱮᱥ ᱚᱲᱟᱜ ᱞᱮ ᱡᱟᱶᱟᱭᱟ, ᱵᱮᱥ ᱧᱮᱞ ᱛᱮ᱾ ᱟᱪᱪᱷᱟ, ᱟᱪᱪᱷᱟ, ᱴᱷᱤᱠ ᱜᱮᱭᱟ᱾ ᱟᱞᱮ ᱢᱤᱫ ᱫᱷᱟᱣ ᱥᱩᱴᱤᱝ ᱠᱚ ᱪᱟᱞᱟᱣ ᱞᱮᱱᱟ, ᱩᱱᱤ ᱫᱚ ᱵᱟᱭ ᱡᱟᱶᱟᱭ ᱠᱚᱣᱟ᱾ ᱟᱞᱮ ᱫᱚ ᱦᱟᱹᱱᱤ ᱱᱟᱹᱭ ᱠᱚᱲᱟ ᱡᱚᱴᱮᱫ ᱫᱚ ᱵᱟᱞᱮ ᱫᱚᱦᱚ ᱠᱟᱫᱮᱭᱟ᱾ ᱦᱳᱭ, ᱦᱳᱭ, ᱦᱳᱭ᱾ ᱟᱹᱵᱤᱱ ᱡᱩᱫᱤ ᱵᱤᱱ ᱠᱩᱥᱤᱜ ᱠᱟᱱ ᱠᱷᱟᱱ ᱵᱟᱥᱟᱜ ᱵᱤᱱ, ᱵᱟᱠᱷᱟᱱ ᱵᱤᱱ ᱥᱮᱱ ᱫᱟᱲᱮᱭᱟᱜᱼᱟ᱾ ᱵᱟᱝᱟ, ᱵᱟᱝᱟ, ᱵᱟᱹᱞᱤᱧ ᱵᱟᱥᱟᱜᱼᱟ᱾ ᱟᱫᱚ ᱪᱮᱫ ᱵᱟᱥᱟ ᱠᱟᱛᱮ ᱫᱚ? ᱟᱨ ᱡᱟᱦᱟᱸ ᱫᱟᱠᱟ ᱠᱚᱯᱮ ᱪᱚᱸᱫᱟ ᱞᱮᱫᱟ, ᱥᱮᱛᱟ ᱠᱚ ᱮᱢᱟ ᱠᱚᱯᱮ, ᱦᱮᱸ, ᱥᱮᱛᱟ ᱠᱚ᱾ ᱟᱞᱮ ᱞᱮ ᱮᱢᱟ ᱠᱚᱣᱟᱞᱮ, ᱵᱟᱠᱷᱟᱱ ᱟᱞᱮ ᱨᱮᱦᱚᱸ ᱞᱮ ᱡᱚᱢ ᱴᱷᱤᱠ ᱜᱮᱭᱟ, ᱴᱷᱤᱠ ᱜᱮᱭᱟ᱾ ᱦᱚᱸ, ᱢᱟ᱾ ᱛᱟᱦᱞᱮ ᱱᱚᱝᱠᱟᱱ ᱚᱲᱟᱜ ᱨᱮᱱᱟᱜ ᱤᱡᱽᱡᱚᱛ ᱵᱟᱹᱱᱩᱜᱼᱟ, ᱢᱟᱱᱮ ᱵᱟᱞᱮ ᱛᱟᱦᱮᱱᱟ᱾ ᱢᱟᱱᱮ ᱱᱤᱭᱟᱹ ᱞᱟᱡᱟᱣ ᱥᱮ ᱥᱚᱨᱚᱢ ᱢᱮᱱᱟᱜ ᱛᱟᱹᱠᱤᱱᱟ, ᱧᱮᱞ ᱠᱤᱱ ᱢᱮᱥᱮ ᱱᱩᱠᱤᱱ᱾ ᱟᱫᱚ ᱚᱱᱟ ᱜᱮᱛᱚ ᱤᱧ ᱦᱚᱧ ᱢᱮᱱᱟ᱾ ᱦᱮᱡ ᱠᱟᱛᱮ ᱞᱟᱹᱭ ᱜᱚᱫᱮᱜᱼᱟ ᱵᱟᱠᱷᱟᱱ, ᱵᱤᱴᱤ ᱠᱤᱱ᱾ ᱵᱟᱝᱟ, ᱯᱮᱲᱟ ᱱᱟᱜ ᱟᱹᱜᱩ ᱠᱮᱫ ᱵᱤᱱᱟᱹᱧ᱾ ᱦᱳᱭ᱾ ᱯᱮᱲᱟ ᱠᱮᱫ ᱵᱚᱱᱟ ᱡᱟᱦᱟᱸᱭ ᱜᱮ, ᱚᱱᱟ ᱦᱩᱭᱱᱟ᱾ ᱚᱱᱟᱜᱮ ᱟᱨᱦᱚᱸ ᱵᱟᱝ ᱠᱩᱲᱤ ᱜᱤᱫᱽᱨᱟᱹ ᱠᱤᱱ ᱤᱫᱤ ᱛᱚᱨᱟᱭᱟ᱾ ᱢᱟᱥᱮ ᱟᱨᱦᱚᱸ ᱱᱚᱡᱚᱨ ᱦᱟᱸᱰᱮ᱾ ᱦᱟᱸᱰᱮ᱾ ᱚᱱᱟ ᱛᱮᱜᱮ ᱤᱧ ᱱᱩᱠᱩ ᱫᱚᱠᱚ ᱨᱟᱹᱜᱤᱭᱟᱠᱚᱣᱟ, ᱵᱟᱲᱟᱭᱟᱢ᱾ ᱥᱮ ᱢᱟ ᱩᱠᱩ ᱩᱠᱩ ᱛᱮ ᱯᱟᱞᱮ ᱪᱮᱫ ᱠᱚ ᱢᱮᱱ ᱠᱟᱜ? ᱵᱟᱝ, ᱤᱧ ᱪᱟᱞᱟᱜ ᱥᱟᱱᱟᱧ ᱠᱟᱱᱟ᱾ ᱥᱮᱱ ᱟᱞᱚᱢ ᱥᱮᱱᱚᱜᱼᱟ᱾ ᱵᱟᱠᱷᱟᱱ ᱮᱢ ᱩᱛᱟᱹᱨᱟᱢᱟ᱾ ᱵᱚᱫᱷᱟᱣ ᱢᱮᱭᱟ ᱱᱟᱜ, ᱟᱫᱚ? ᱨᱟᱹᱜᱤ ᱵᱟᱢ ᱵᱟᱲᱟᱭ ᱜᱚᱫ ᱠᱟᱜ᱾ ᱟᱢ ᱢᱟ ᱵᱮᱥ ᱵᱮᱥ ᱛᱮ ᱚᱞᱚᱜ ᱵᱷᱮᱡᱟᱭ ᱠᱟᱱᱟ ᱩᱱᱤ᱾ ᱦᱟᱱᱟ ᱫᱚ ᱵᱟᱝ᱾ ᱠᱷᱟᱨᱟᱯ᱾ ᱮ, ᱪᱤᱠᱟᱹᱭᱮᱱᱟ? ᱵᱤᱴᱤ᱾ ᱪᱤᱠᱟᱹᱭᱮᱱᱟ ᱵᱤᱴᱤ? ᱵᱤᱴᱤ᱾ ᱟᱪᱪᱷᱟ, ᱪᱤᱠᱟᱹᱭᱮᱱᱟᱢ? ᱫᱚᱭᱚᱜᱚᱜ ᱠᱟᱱ ᱫᱚᱢ? ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ ᱵᱩᱡᱷᱟᱹᱣᱮᱫᱼᱟ? ᱵᱚᱦᱚᱜ ᱟᱹᱪᱩᱨᱚᱜ ᱠᱟᱱ ᱛᱤᱧᱟ ᱟᱨ ᱢᱟᱱᱮ ᱴᱚᱠ ᱡᱤᱱᱤᱥ ᱠᱚ ᱡᱚᱢ ᱥᱟᱱᱟᱧ ᱠᱟᱱᱟ᱾ ᱴᱚᱠ ᱡᱤᱱᱤᱥ? ᱦᱳᱭ᱾ ᱡᱚᱡᱚᱣᱟᱜ? ᱦᱳᱭ, ᱡᱚᱡᱚᱣᱟᱜ᱾ ᱭᱟ, ᱦᱳᱭ᱾ ᱡᱚᱡᱚᱣᱟᱜ? ᱵᱚᱦᱚᱜ ᱟᱹᱪᱩᱨᱚᱜ ᱠᱟᱱ ᱛᱟᱢᱟ᱾ ᱦᱳᱭ᱾ ᱯᱟᱞᱮ ᱦᱚᱞᱟ ᱪᱮᱫ ᱠᱚᱢ ᱡᱚᱢ ᱞᱮᱫᱟ ᱚᱱᱠᱟ? ᱦᱮᱸ? ᱚᱲᱟᱜ ᱨᱮᱢᱟ ᱛᱚ ᱚᱱᱠᱟ ᱵᱟᱵᱚ ᱡᱚᱢ ᱠᱟᱜᱼᱟ᱾ ᱪᱮᱫ ᱦᱚᱸ ᱵᱟᱹᱧ ᱡᱚᱢ ᱠᱟᱜᱼᱟ᱾ ᱡᱚᱡᱚᱣᱟᱜ ᱡᱤᱱᱤᱥ ᱡᱚᱢ ᱥᱟᱱᱟ, ᱚᱱᱟ ᱢᱟ ᱵᱟᱹᱦᱩ ᱠᱩᱲᱤ ᱠᱚ ᱡᱚᱢ ᱥᱟᱱᱟ ᱠᱚ ᱱᱚᱝᱠᱟᱱᱟᱜ ᱢᱟ᱾ ᱯᱟᱞᱮ ᱟᱢ ᱥᱟᱹᱨᱤ ᱠᱟᱛᱷᱟ ᱞᱟᱹᱭ ᱢᱮ ᱵᱤᱴᱤ, ᱯᱟᱞᱮ ᱪᱮᱫ ᱠᱚᱢ ᱪᱤᱠᱟᱹ ᱠᱟᱜᱼᱟ? ᱪᱮᱫ ᱠᱚᱢ ᱪᱤᱠᱟᱹ ᱠᱟᱜᱼᱟ? ᱦᱳᱭ ᱵᱟ᱾ ᱟᱞᱚᱢ ᱵᱚᱛᱚᱨᱚᱜᱼᱟ, ᱞᱟᱹᱭ ᱟᱹᱞᱤᱧ ᱢᱮᱥᱮ᱾ ᱩᱱᱤ ᱯᱟᱲᱟ ᱨᱤᱱᱤᱡ ᱠᱚᱲᱟ ᱦᱮᱸ᱾ ᱤᱫᱤᱧᱟᱭ ᱢᱮᱱᱛᱮ, ᱟᱨ ᱡᱚᱠᱷᱚᱱᱮ ᱵᱟᱲᱟᱭ ᱧᱟᱢ ᱠᱮᱫ ᱦᱟᱢᱟᱞ ᱦᱚᱲᱢᱚ ᱢᱤᱱᱟᱹᱧᱟ, ᱟᱫᱚ ᱩᱱᱤ ᱢᱟ ᱥᱟᱺᱜᱤᱧ ᱫᱤᱥᱚᱢ ᱠᱟᱹᱢᱤ ᱪᱟᱞᱟᱣ ᱮᱱᱟᱭ᱾ ᱥᱟᱺᱜᱤᱧ ᱫᱤᱥᱚᱢᱮ ᱪᱟᱞᱟᱜ? ᱟᱫᱚ ᱵᱟᱭ ᱤᱫᱤᱧᱟ ᱩᱱᱤ ᱫᱚ᱾ ᱱᱩᱭ ᱫᱚ ᱧᱮᱞ ᱢᱮ, ᱫᱟᱞ ᱜᱮᱡᱮᱨ ᱤᱫᱤᱭᱮᱱᱟ᱾ ᱦᱮᱸ? ᱛᱤᱥ ᱠᱚᱨᱮ ᱠᱷᱚᱱ ᱱᱚᱝᱠᱟᱢ ᱠᱟᱹᱢᱤᱭᱮᱫᱼᱟ, ᱟᱢ ᱫᱚ ᱞᱟᱹᱭ ᱦᱚᱸ ᱵᱟᱢ ᱞᱟᱹᱭ ᱟᱹᱞᱤᱧ ᱠᱟᱱᱟ᱾ ᱮ ᱢᱟ, ᱢᱟᱥᱮ, ᱮ ᱵᱟ᱾ ᱪᱮᱫ ᱮᱢ ᱪᱤᱠᱟᱹᱭᱟ ᱢᱟᱥᱮ ᱱᱤᱛᱚᱜ? ᱪᱮᱫ ᱪᱤᱠᱟᱹ ᱟᱢ ᱦᱩᱭᱩᱜᱼᱟ? ᱫᱚ ᱛᱷᱩᱝᱜᱽᱨᱤ ᱜᱤᱫᱽᱨᱟᱹ ᱫᱚ ᱠᱷᱟᱹᱞᱤ ᱧᱮᱞ ᱢᱮ, ᱴᱷᱟᱭ ᱴᱷᱟᱭ ᱪᱮᱴᱟᱜ ᱮᱭᱟ ᱱᱟᱦᱟᱜ᱾ ᱦᱟᱯᱮ ᱢᱟ, ᱟᱞᱚᱢ ᱪᱮᱴᱟᱜ ᱛᱟᱲᱮᱭᱟ᱾ ᱭᱟ, ᱟᱫᱚ ᱚᱠᱟᱭᱮᱱᱟ? ᱩᱱᱤ ᱫᱚ ᱵᱟᱢ ᱢᱮᱛᱟᱭ ᱫᱚ ᱤᱫᱤ ᱢᱮᱭᱟ? ᱩᱱᱤ ᱫᱚ ᱵᱟᱭ ᱤᱫᱤᱧᱟ, ᱠᱟᱹᱢᱤ ᱪᱟᱞᱟᱣ ᱮᱱᱟᱭ᱾ ᱠᱟᱹᱢᱤ ᱪᱟᱞᱟᱣ ᱮᱱᱟ, ᱟᱫᱚ ᱵᱟᱢ ᱵᱟᱡᱟᱣ ᱞᱮᱫᱮ, ᱠᱟᱹᱢᱤ ᱠᱟᱜ ᱢᱮ, ᱱᱚᱝᱠᱟ ᱫᱚ ᱠᱩᱴᱟᱹᱢ ᱜᱚᱡ ᱜᱤᱰᱤ ᱜᱮ ᱮ ᱵᱟ, ᱠᱟᱹᱢᱤᱭᱟ ᱵᱟᱲᱟ᱾ ᱵᱟᱠᱷᱟᱡ ᱢᱤᱫᱴᱟᱝ ᱵᱚᱱ ᱠᱟᱹᱢᱤᱭᱟ᱾ ᱪᱮᱫ ᱵᱚᱱ ᱠᱟᱹᱢᱤᱭᱟ? ᱪᱮᱫ ᱞᱮᱠᱟᱛᱮᱢ ᱧᱟᱢᱮᱭᱟ ᱢᱟᱥᱮ ᱩᱱᱤ ᱜᱤᱫᱽᱨᱟᱹ? ᱩᱱᱤ ᱠᱚᱲᱟ ᱪᱮᱫ ᱞᱮᱠᱟᱛᱮᱢ ᱧᱟᱢᱮ ᱛᱟᱢᱟ ᱱᱤᱛᱚᱜ? ᱧᱟᱢ ᱠᱟᱛᱷᱟ ᱫᱚ ᱵᱟᱝ, ᱵᱟᱹᱧ ᱞᱟᱹᱭᱟᱹᱧ, ᱢᱟᱱᱮ ᱵᱟᱝ, ᱢᱤᱫᱴᱤᱡ ᱵᱚ ᱠᱟᱹᱢᱤᱭᱟ, ᱱᱩᱭ ᱫᱚ ᱚᱱᱟ, ᱩᱱᱤ ᱜᱤᱫᱽᱨᱟᱹ ᱫᱚ ᱚᱱᱟ ᱰᱟᱠᱛᱚᱨ ᱠᱷᱟᱱᱟ ᱪᱚᱞᱚ ᱤᱫᱤᱭᱮᱢ, ᱩᱱᱤ ᱫᱚ ᱨᱟᱹᱯᱩᱫ ᱜᱤᱰᱤ ᱠᱟᱭ᱾ ᱵᱟᱝ, ᱵᱟᱝ᱾ ᱮ ᱵᱟᱝ᱾ ᱵᱟᱝᱟ ᱵᱟ, ᱟᱫᱚ ᱫᱩᱞᱟᱹᱲ ᱫᱚ ᱚᱠᱟ ᱵᱷᱮᱥ, ᱵᱟᱝᱟ ᱵᱟ, ᱱᱤᱛᱚᱜ ᱫᱚ ᱟᱫᱚ ᱦᱟᱨᱠᱮᱛ ᱜᱮᱢ ᱵᱩᱡᱷᱟᱹᱣᱟ, ᱵᱟᱝ, ᱠᱚᱠᱚ ᱢᱟ ᱫᱚ ᱰᱟᱺᱜᱩᱣᱟᱹ ᱛᱮ ᱜᱤᱫᱽᱨᱟᱹ ᱮᱸᱜᱟᱛᱚᱜ ᱥᱟᱱᱟᱭᱮᱫ ᱢᱮᱭᱟ ᱵᱟ? ᱭᱟ, ᱵᱚᱦᱚᱜ ᱠᱷᱟᱨᱟᱯ ᱛᱟᱢᱟ᱾ ᱰᱟᱠᱛᱟᱨ, ᱤᱧᱤᱧ ᱢᱮᱛᱟᱢ ᱠᱟᱱᱟ, ᱪᱚᱞᱚ ᱰᱟᱠᱛᱟᱨ ᱠᱷᱟᱱᱟ ᱤᱫᱤᱭᱮᱢ, ᱩᱱᱤ ᱞᱟᱝ ᱨᱟᱹᱯᱩᱫ ᱜᱤᱰᱤ ᱦᱚᱴᱚ ᱠᱟᱜ ᱛᱟᱭᱟ᱾ ᱵᱟᱝᱟ, ᱵᱟᱝ, ᱱᱚᱝᱠᱟ ᱵᱷᱩᱞ ᱫᱚ ᱵᱟᱵᱚᱱ ᱠᱟᱹᱢᱤᱭᱟ᱾ ᱟᱨ ᱟᱵᱚ ᱢᱤᱫᱴᱟᱝ ᱵᱚᱱ ᱠᱟᱹᱢᱤᱭᱟ, ᱩᱱᱤ ᱠᱚᱲᱟ ᱡᱟᱦᱟᱸ ᱞᱮᱠᱟ ᱛᱮᱵᱚᱱ ᱥᱟᱵ ᱧᱟᱢᱮᱭᱟ᱾ ᱭᱟ, ᱪᱮᱫ ᱞᱮᱠᱟ ᱨᱮᱢ ᱥᱟᱵᱮᱭᱟ ᱢᱟᱥᱮ? ᱩᱱᱤ ᱪᱟᱞᱟᱣ ᱮᱱᱟ ᱱᱤᱛᱚᱜ ᱵᱟᱦᱨᱮ ᱫᱤᱥᱚᱢ ᱠᱟᱹᱢᱤ, ᱟᱢ ᱩᱱᱤᱢ ᱧᱟᱢ ᱫᱟᱲᱮᱭᱟᱭᱟ ᱱᱤᱛᱚᱜ? ᱮ ᱵᱟ, ᱢᱤᱫᱴᱟᱝ ᱵᱷᱤᱰᱤᱭᱳ ᱵᱚᱱ ᱵᱮᱱᱟᱣᱟ ᱟᱨ ᱚᱱᱟ ᱨᱮᱫᱚ ᱩᱱᱤ ᱠᱚᱲᱟᱣᱟᱜ ᱯᱷᱳᱴᱳ ᱟᱨ ᱩᱱᱤ ᱠᱚᱲᱟᱣᱟᱜ ᱵᱤᱥᱚᱭ ᱛᱮᱵᱚᱱ ᱞᱟᱹᱭ ᱠᱟᱜᱼᱟ ᱡᱮ ᱱᱩᱭ ᱠᱚᱲᱟ ᱫᱚ ᱢᱤᱫᱴᱟᱝ ᱠᱩᱲᱤ ᱯᱨᱮᱜᱱᱮᱱᱴ ᱠᱟᱛᱮ ᱵᱟᱦᱨᱮ ᱫᱤᱥᱚᱢᱮ ᱥᱮᱱ ᱟᱠᱟᱱᱟ ᱢᱮᱱᱛᱮ᱾ ᱟᱨ ᱚᱱᱟ ᱵᱷᱤᱰᱤᱭᱳ ᱫᱚ ᱢᱤᱫᱴᱟᱝ ᱢᱟᱨᱟᱝ ᱧᱚᱜ ᱤᱭᱩᱴᱩᱵᱽ ᱪᱮᱱᱮᱞ ᱨᱮᱵᱚᱱ ᱟᱲᱟᱜᱟ᱾ ᱭᱟ, ᱚᱱᱟ ᱢᱟᱨᱟᱝ ᱧᱚᱜ ᱤᱭᱩᱴᱩᱵᱽ ᱪᱮᱱᱮᱞ ᱢᱟᱢ ᱞᱟᱹᱭᱮᱜᱼᱟ, ᱚᱱᱟ ᱤᱭᱩᱴᱩᱵᱽ ᱪᱮᱱᱮᱞ ᱫᱚ ᱚᱠᱟᱨᱮ ᱧᱟᱢᱟ? ᱚᱠᱚᱭ ᱴᱷᱮᱱ ᱢᱮᱱᱟᱜᱼᱟ ᱚᱱᱟ ᱤᱭᱩᱴᱩᱵᱽ ᱪᱮᱱᱮᱞ ᱫᱚ? ᱚᱠᱚᱭ ᱟᱲᱟᱜ ᱛᱟᱢᱟ? ᱮ ᱵᱟ, ᱚᱱᱟ ᱫᱚ ᱩᱱᱤ ᱵᱟᱦᱟᱫᱩᱨ ᱫᱟᱫᱟ ᱥᱮᱬᱟ ᱢᱤᱫᱴᱟᱝ ᱥᱟᱱᱛᱟᱲᱤ ᱤᱭᱩᱴᱩᱵᱽ ᱪᱮᱱᱮᱞ ᱢᱮᱱᱟᱜ ᱛᱟᱭᱟ, ᱩᱱᱤᱭᱟᱜ ᱨᱮᱜᱮ ᱵᱚᱱ ᱟᱲᱟᱜᱟ᱾ ᱟᱫᱚ ᱢᱟᱨᱟᱝ ᱤᱭᱩᱴᱩᱵᱽ ᱪᱮᱱᱮᱞ ᱫᱚ ᱵᱟᱹᱱᱩᱜ ᱟᱹᱱᱤᱡ ᱥᱟᱱᱛᱟᱲᱟᱜ? ᱟᱫᱚ ᱵᱟᱹᱱᱩᱜ ᱛᱟᱭᱟ, ᱩᱱᱠᱩᱣᱟᱜ ᱜᱮ ᱢᱟᱨᱟᱝ ᱟᱜ ᱫᱚ ᱢᱮᱱᱟᱜᱼᱟ᱾ ᱭᱟ ᱵᱚᱠᱟ, ᱩᱱᱤ ᱢᱟ ᱱᱤᱛ ᱜᱮ ᱨᱚᱦᱮᱫ ᱟᱛᱮ ᱞᱟᱝ ᱵᱷᱮᱡᱟ ᱠᱮᱫᱮ ᱫᱚ᱾ ᱨᱚᱦᱮᱫ ᱠᱟᱛᱮ ᱦᱚᱸ ᱮ ᱵᱟ, ᱟᱫᱚ ᱡᱟᱸᱜᱟ ᱠᱚ ᱡᱚᱴᱮᱫ ᱠᱟᱛᱮ ᱢᱟ ᱞᱟᱹᱭ ᱦᱩᱭᱩᱜᱼᱟ ᱡᱮ ᱵᱟᱝᱟ ᱟᱞᱮ ᱟᱲᱟᱜ ᱠᱟᱜ ᱢᱮ, ᱱᱚᱝᱠᱟ ᱱᱚᱝᱠᱟ ᱵᱷᱩᱞ ᱦᱩᱭ ᱟᱠᱟᱱᱟ᱾ ᱩᱱᱤ ᱠᱩᱲᱤ ᱜᱤᱫᱽᱨᱟᱹ ᱠᱷᱟᱹᱛᱤᱨ ᱜᱮ ᱵᱟᱲᱟᱭ, ᱩᱱᱤ ᱠᱷᱟᱹᱛᱤᱨ ᱜᱮ ᱩᱱᱤᱭᱟᱜ ᱡᱟᱸᱜᱟ ᱟᱨᱦᱚᱸ ᱡᱚᱴᱮᱫ ᱦᱩᱭᱩᱜᱼᱟ᱾ ᱱᱤᱛ ᱜᱮᱞᱟᱝ ᱨᱚᱦᱮᱫ ᱠᱟᱛᱮ ᱵᱷᱮᱡᱟ ᱠᱮᱫᱟ, ᱟᱨᱦᱚᱸ ᱩᱱᱤ ᱪᱟᱞᱟᱜ ᱢᱟ ᱡᱟᱸᱜᱟ ᱡᱚᱴᱮᱫ ᱟᱭ᱾ ᱟᱨ ᱡᱟᱸᱜᱟ ᱢᱟ ᱡᱚᱴᱮᱫ ᱦᱩᱭᱩᱜ ᱜᱮᱭᱟ, ᱟᱫᱚ ᱪᱮᱫ ᱮᱢ ᱪᱤᱠᱟᱹᱭᱟ? ᱟᱪᱪᱷᱟ, ᱟᱪᱪᱷᱟ, ᱪᱚᱞᱚ᱾ ᱚᱠᱚᱭ ᱪᱮᱠᱟᱛᱮ ᱟᱵᱚ ᱚᱠᱟ ᱞᱮᱠᱟ ᱵᱮᱥ ᱜᱤᱫᱽᱨᱟᱹ ᱞᱮᱠᱟ ᱛᱤᱸᱜᱩ ᱠᱟᱱᱟ᱾ ᱪᱚᱞᱚ, ᱪᱟᱞᱟᱜ ᱵᱚᱱ᱾ ᱪᱚᱞᱚ, ᱪᱟᱞᱟᱜ ᱵᱚᱱ, ᱪᱚ᱾ ᱪᱚ, ᱪᱚ᱾ ᱵᱟᱦᱟᱫᱩᱨ ᱥᱚᱸᱜᱮ ᱠᱚᱥᱴᱚ ᱥᱚᱵᱲᱟᱜ ᱠᱟᱱᱟ, ᱧᱩᱛᱩᱢ ᱜᱮᱠᱚ ᱵᱩᱰᱟᱹᱣ ᱛᱟᱢᱟ᱾ ᱢᱟ ᱜᱚ ᱡᱷᱤᱡ ᱢᱮ᱾ ᱦᱮᱸ, ᱦᱮᱸ᱾ ᱟᱹᱰᱤ ᱜᱟᱱ ᱠᱚ ᱚᱯᱚᱢᱟᱱ ᱠᱮᱫ ᱞᱟᱝᱟ ᱵᱟᱥᱮ᱾ ᱤᱧ ᱦᱚᱸ ᱟᱹᱰᱤ ᱟᱹᱲᱤᱥ ᱜᱤᱧ ᱵᱩᱡᱷᱟᱹᱣ ᱠᱮᱫᱼᱟ᱾ ᱪᱮᱫ ᱮᱢ ᱞᱟᱹᱭᱟ ᱢᱟᱥᱮ, ᱱᱚᱝᱠᱟᱱ ᱦᱚᱲ᱾ ᱤᱧᱤᱧ ᱞᱟᱹᱭᱟ, ᱟᱹᱰᱤ ᱢᱟᱨᱟᱝ ᱯᱷᱮᱱ ᱠᱟᱱ ᱛᱟᱞᱟᱝ ᱟᱠᱚ, ᱛᱤᱱᱟᱹᱜ ᱪᱮᱦᱨᱟ᱾ ᱱᱚᱝᱠᱟᱱ ᱩᱭᱦᱟᱹᱨ ᱵᱷᱟᱵᱽᱱᱟ ᱦᱚᱲ ᱦᱚᱸᱠᱚ ᱢᱮᱱᱟᱜ ᱠᱚᱜᱮᱭᱟ᱾ ᱵᱟᱦᱟᱫᱩᱨ ᱵᱟᱹᱵᱩ, ᱵᱟᱦᱟᱫᱩᱨ᱾ ᱵᱟᱦᱟᱫᱩᱨ ᱫᱟ᱾ ᱟᱨᱦᱚᱸ ᱯᱮ ᱯᱟᱸᱡᱟ ᱟᱹᱜᱩ ᱠᱮᱫ ᱞᱤᱧᱟ? ᱟᱨᱦᱚᱸ ᱯᱮ ᱯᱟᱸᱡᱟ ᱟᱹᱜᱩ ᱠᱮᱫ ᱞᱤᱧᱟ? ᱦᱮᱸ? ᱵᱟᱝ, ᱟᱨᱦᱚᱸ ᱯᱮ ᱯᱟᱸᱡᱟ ᱟᱹᱜᱩ, ᱟᱹᱞᱤᱧ ᱵᱟᱹᱞᱤᱧ ᱡᱚᱢ ᱜᱮᱭᱟ, ᱞᱟᱹᱭᱟᱫ ᱵᱤᱱ ᱥᱮ ᱥᱮᱛᱟ ᱮᱢᱟ ᱠᱚ ᱚᱱᱟ ᱫᱟᱠᱟ᱾ ᱵᱟᱝ, ᱡᱚᱢ ᱵᱟᱠᱷᱨᱟ ᱫᱚ ᱵᱟᱝ᱾ ᱥᱮᱛᱟ ᱠᱚ ᱥᱩᱠᱨᱤ ᱠᱚ ᱢᱮᱱᱟᱜ ᱠᱚᱣᱟ᱾ ᱡᱟᱦᱟᱸ ᱞᱮ ᱞᱟᱹᱭ ᱠᱟᱜ ᱞᱮ, ᱵᱷᱩᱞ ᱠᱟᱜ ᱞᱮ, ᱟᱹᱰᱤ ᱢᱟᱨᱟᱝ ᱞᱮ ᱵᱷᱩᱞ ᱠᱟᱜ ᱞᱮ, ᱵᱷᱩᱞ ᱠᱮᱜᱼᱟ ᱯᱮ? ᱵᱷᱩᱞ ᱠᱟᱜ ᱞᱮ᱾ ᱢᱟᱱᱮ ᱟᱹᱵᱤᱱ ᱢᱮᱱᱟᱛᱮ ᱟᱹᱰᱤ ᱢᱟᱨᱟᱝ ᱵᱷᱩᱞ ᱞᱮ ᱠᱟᱹᱢᱤ ᱠᱟᱜᱼᱟ, ᱟᱫᱚ ᱵᱟᱞᱮ ᱢᱮᱛᱟ ᱵᱤᱱᱟ᱾ ᱱᱤᱛ ᱜᱮᱯᱮ ᱢᱮᱛᱟᱜ ᱞᱤᱧᱟ, ᱱᱤᱛ ᱜᱮᱯᱮ ᱩᱭᱦᱟᱹᱨ᱾ ᱟᱹᱰᱤ, ᱟᱹᱰᱤ ᱡᱟᱹᱥᱛᱤ ᱞᱤᱧ ᱢᱮᱱ ᱠᱮᱜᱼᱟ, ᱟᱹᱰᱤ ᱡᱟᱹᱥᱛᱤ, ᱚᱱᱟ ᱞᱟᱹᱜᱤᱫ ᱤᱠᱟᱹ ᱞᱮ ᱠᱷᱚᱡᱚᱜ ᱠᱟᱱᱟ᱾ ᱚᱱᱟᱛᱮ ᱯᱟᱪᱮ ᱠᱚ ᱵᱩᱡᱷᱟᱹᱣ ᱧᱟᱢ ᱠᱮᱫ ᱛᱮᱠᱚ ᱦᱮᱡ ᱟᱠᱟᱱᱟ᱾ ᱪᱤᱠᱟᱹᱛᱮ ᱚᱱᱟ? ᱪᱤᱠᱟᱹ ᱫᱚ ᱵᱟᱝᱟ, ᱢᱤᱫᱴᱤᱡ ᱟᱞᱮ ᱢᱟᱥᱮ ᱱᱩᱭ ᱛᱤᱱᱟᱹᱜ ᱵᱮᱥ ᱞᱤᱧ ᱞᱟᱹᱭᱮᱫ ᱠᱟᱱ ᱛᱟᱦᱮᱸᱫ, ᱟᱞᱮ ᱫᱚᱞᱮ ᱥᱤᱠᱠᱷᱤᱛᱚ ᱚᱲᱟᱜ ᱨᱮᱱ ᱠᱟᱱᱟ, ᱢᱟᱥᱮ ᱚᱠᱟ ᱞᱮᱠᱟ ᱱᱚᱝᱠᱟᱭ ᱠᱟᱹᱢᱤ ᱠᱟᱜᱼᱟ, ᱚᱠᱚᱭ ᱠᱚᱲᱟ ᱥᱟᱞᱟᱜ ᱚᱛᱮ ᱞᱚᱴᱚᱨ ᱯᱚᱴᱚᱨ ᱛᱮ ᱩᱱᱤ ᱫᱚ ᱯᱨᱮᱜᱱᱮᱱᱴ ᱟᱛᱮ ᱦᱟᱢᱟᱞ ᱦᱚᱲᱢᱚ ᱢᱮᱱᱟᱭᱟ, ᱩᱱᱤ ᱫᱚ ᱵᱟᱹᱜᱤ ᱦᱚᱴᱚ ᱠᱟᱫᱟ, ᱵᱟᱦᱨᱮ ᱫᱤᱥᱚᱢᱮ ᱧᱤᱨ ᱠᱟᱱᱟ᱾ ᱚᱱᱟᱜᱮ ᱚᱱᱠᱟ ᱠᱟᱛᱷᱟ᱾ ᱟᱫᱚ ᱟᱹᱞᱤᱧ ᱫᱚ ᱪᱮᱫ ᱞᱤᱧ ᱪᱤᱠᱟᱹ ᱫᱟᱲᱮᱭᱟᱜᱼᱟ ᱚᱱᱟ ᱨᱮ? ᱦᱳᱭ, ᱦᱳᱭ᱾ ᱟᱹᱵᱤᱱᱟᱜ ᱪᱮᱱᱮᱞ ᱨᱮ ᱢᱤᱫᱴᱤᱡ ᱵᱷᱤᱰᱤᱭᱳ ᱟᱲᱟᱜ ᱵᱤᱱ, ᱵᱮᱱᱟᱣ ᱟᱛᱮ, ᱦᱳᱭ, ᱚᱱᱟ ᱯᱷᱳᱴᱳ ᱠᱚᱞᱮ ᱮᱢᱟ ᱵᱤᱱᱟ, ᱩᱱᱤ ᱠᱚᱲᱟᱣᱟᱜ ᱯᱷᱳᱴᱳ ᱠᱚᱞᱮ ᱮᱢᱟ ᱵᱤᱱᱟ, ᱟᱪᱪᱷᱟ, ᱟᱪᱪᱷᱟ᱾ ᱚᱱᱟ ᱵᱷᱟᱭᱨᱟᱞ ᱛᱟᱭ ᱵᱤᱱ, ᱡᱮ ᱱᱩᱭ ᱠᱚᱲᱟ ᱤᱱᱟᱹ ᱠᱷᱟᱱᱮ ᱥᱟᱵ ᱧᱟᱢᱚᱜᱼᱟ᱾ ᱦᱳᱭ᱾ ᱠᱟᱹᱢᱤ ᱠᱟᱜ ᱛᱟᱞᱮ ᱵᱤᱱ᱾ ᱚ ᱦᱚᱸ, ᱵᱷᱤᱰᱤᱭᱳ ᱵᱷᱟᱭᱨᱟᱞ ᱦᱩᱭᱩᱜᱼᱟ ᱛᱚ? ᱦᱳᱭ, ᱵᱷᱤᱰᱤᱭᱳ ᱵᱷᱟᱭᱨᱟᱞ ᱦᱩᱭᱩᱜᱼᱟ᱾ ᱢᱟᱱᱮ ᱩᱱᱤ ᱠᱚᱲᱟ ᱧᱟᱢ ᱱᱤᱦᱟᱹᱛᱤ ᱞᱟᱹᱠᱛᱤ ᱜᱮ᱾ ᱦᱳᱭ, ᱦᱳᱭ, ᱦᱳᱭ᱾ ᱵᱷᱤᱰᱤᱭᱳ ᱵᱷᱟᱭᱨᱟᱞ ᱞᱮᱠᱷᱟᱱ ᱢᱟ ᱦᱟᱸᱜ ᱠᱚ ᱴᱷᱤᱠᱟᱹᱭ ᱜᱮᱭᱟ ᱚᱠᱚᱭ ᱠᱚᱲᱟ ᱠᱟᱱᱟᱭ᱾ ᱚᱠᱚᱭ ᱠᱚᱲᱟ ᱠᱟᱱᱟᱭ᱾ ᱟᱨ ᱱᱩᱭ ᱦᱚᱸᱵᱚ ᱫᱮᱠᱷᱟᱣᱮᱭᱟ, ᱱᱩᱭ ᱦᱚᱸ ᱚᱱᱟ ᱵᱷᱤᱰᱤᱭᱳ ᱨᱮ ᱛᱟᱦᱮᱱᱟ, ᱟᱹᱞᱤᱧ ᱦᱚᱸᱞᱤᱧ ᱛᱟᱦᱮᱱᱟ, ᱞᱟᱹᱭᱟᱞᱤᱧ᱾ ᱵᱟᱥ, ᱵᱟᱥ, ᱵᱟᱥ᱾ ᱞᱟᱹᱭᱟᱞᱤᱧ᱾ ᱱᱤᱛᱚᱜ ᱯᱮ ᱴᱷᱤᱠᱟᱹ ᱫᱟᱲᱮᱭᱟᱜ ᱠᱟᱱᱟ ᱛᱚ ᱟᱹᱞᱤᱧ ᱛᱤᱱ ᱢᱟᱨᱟᱝ ᱦᱚᱲ ᱠᱟᱱᱟᱞᱤᱧ? ᱟᱪᱪᱷᱟ᱾ ᱱᱤᱛᱚᱜ ᱟᱹᱞᱤᱧ ᱴᱷᱮᱱ ᱜᱮ ᱱᱚᱜᱼᱚᱭ᱾ ᱦᱳᱭ, ᱦᱳᱭ᱾ ᱵᱟᱝ, ᱚᱱᱟ ᱡᱟᱦᱟᱸ ᱵᱚ ᱢᱮᱱ ᱟᱠᱟᱫ, ᱚᱱᱟ ᱫᱚ ᱟᱞᱚᱵᱤᱱ ᱥᱟᱵᱟ ᱟᱫᱚ᱾ ᱢᱟᱱᱮ ᱠᱟᱛᱷᱟ ᱫᱚ ᱦᱩᱭᱩᱜ ᱠᱟᱱᱟ, ᱢᱤᱫᱴᱟᱝ ᱦᱚᱲ ᱵᱮᱥᱚᱨᱢᱤ ᱢᱮᱱ ᱢᱟᱲᱟᱝ ᱨᱮ ᱠᱟᱹᱴᱤᱡ ᱟᱯᱱᱟᱨᱟᱜ ᱠᱟᱛᱷᱟ ᱦᱚᱸ ᱱᱟᱥᱮᱱᱟᱜ ᱩᱭᱦᱟᱹᱨ᱾ ᱯᱟᱞᱮ ᱟᱵᱚ ᱦᱚᱸᱵᱚᱱ ᱚᱱᱠᱟᱱᱟ, ᱥᱤᱠᱠᱷᱤᱛ ᱠᱟᱛᱷᱟ ᱫᱚ ᱦᱟᱸᱜ ᱟᱞᱚᱵᱤᱱ ᱞᱟᱹᱭᱟ, ᱥᱤᱠᱠᱷᱤᱛ ᱫᱚ ᱦᱟᱸᱜ ᱵᱚᱱ ᱥᱤᱠᱠᱷᱤᱛᱚᱜ ᱠᱟᱱ ᱜᱮᱭᱟ ᱡᱚᱛᱚ ᱦᱚᱲ᱾ ᱚᱱᱟ ᱥᱤᱠᱠᱷᱤᱛ ᱵᱷᱤᱛᱤᱨ ᱨᱮᱦᱚᱸ ᱟᱹᱰᱤ ᱜᱟᱱ ᱵᱮᱵᱟᱹᱲᱤᱡ ᱵᱚᱱ ᱠᱟᱹᱢᱤᱭᱟ, ᱟᱹᱰᱤ ᱜᱟᱱ ᱵᱮᱥ ᱜᱮᱵᱚᱱ ᱠᱟᱹᱢᱤᱭᱟ᱾ ᱥᱟᱹᱨᱤ ᱥᱮ ᱵᱟᱝ? ᱢᱮᱱ ᱵᱷᱩᱞ ᱠᱮᱜᱼᱟ ᱞᱮ᱾ ᱟᱫᱚ ᱠᱟᱛᱷᱟ ᱦᱩᱭᱩᱜ ᱠᱟᱱᱟ, ᱟᱹᱵᱤᱱ ᱡᱟᱦᱟᱸ ᱞᱮᱠᱟ ᱵᱤᱱ ᱞᱟᱹᱭ ᱠᱮᱜᱼᱟ ᱡᱮ ᱟᱯᱮ ᱫᱚ ᱵᱮᱥᱚᱨᱢᱤ, ᱟᱯᱮ ᱫᱚ ᱜᱚᱴᱟ ᱯᱮ ᱠᱚᱲᱟ ᱠᱩᱲᱤ ᱯᱮ ᱦᱟᱹᱲᱩᱵ ᱵᱟᱲᱟᱜᱼᱟ, ᱪᱤᱠᱟᱹ ᱫᱚ? ᱟᱹᱵᱤᱱ ᱵᱟᱹᱵᱩ, ᱟᱹᱵᱤᱱ ᱢᱤᱞᱚᱱ ᱵᱟᱹᱵᱩ, ᱟᱹᱵᱤᱱ ᱵᱤᱱ ᱞᱟᱹᱭ᱾ ᱞᱚᱴᱟ ᱞᱟᱴᱟ᱾ ᱦᱳᱭ ᱥᱮ ᱵᱟᱝ? ᱦᱳᱭ, ᱟᱫᱚ ᱚᱱᱟᱜᱮ ᱟᱫᱚ᱾ ᱟᱪᱪᱷᱟ, ᱛᱚᱵᱮ ᱵᱤᱴᱤ ᱛᱟᱹᱵᱤᱱ ᱫᱚ ᱩᱱᱤ ᱫᱚ ᱪᱮᱫ ᱦᱚᱲ ᱢᱟᱲᱟᱝ ᱨᱮ ᱦᱟᱹᱲᱩᱵ ᱮᱱᱟ? ᱱᱩᱭ ᱦᱚᱸ ᱜᱚᱴᱟ ᱞᱟᱴᱟᱭ ᱪᱟᱞᱟᱣ ᱟᱠᱟᱱᱟ᱾ ᱪᱮᱫ ᱮ ᱪᱤᱠᱟᱹ ᱠᱟᱜᱼᱟ? ᱦᱳᱭ ᱥᱮ ᱵᱟᱝ? ᱢᱮᱱᱫᱚ ᱟᱯᱮ ᱢᱟ ᱦᱟᱸᱜ ᱥᱤᱠᱠᱷᱤᱛ ᱯᱷᱮᱢᱤᱞᱤ᱾ ᱛᱚᱵᱮ ᱥᱤᱠᱠᱷᱤᱛ ᱯᱷᱮᱢᱤᱞᱤ ᱦᱩᱭ ᱠᱟᱛᱮ ᱩᱱᱤ ᱚᱱᱠᱟ ᱠᱟᱜᱼᱟᱭ, ᱟᱞᱮ ᱢᱟ ᱦᱟᱸᱜ ᱥᱩᱴᱤᱝ ᱵᱟᱞᱟ᱾ ᱠᱟᱛᱷᱟ ᱫᱚ ᱦᱟᱸᱜ ᱥᱚᱢᱟᱱᱚᱜ ᱠᱟᱱᱟ᱾ ᱦᱳᱭ᱾ ᱥᱮ ᱵᱟᱝ? ᱠᱟᱛᱷᱟ ᱫᱚ ᱥᱚᱢᱟᱱᱚᱜ ᱠᱟᱱ ᱜᱮᱭᱟ᱾ ᱱᱚᱰᱮ ᱫᱚ ᱦᱟᱸᱜ ᱯᱷᱮᱢᱤᱞᱤ ᱥᱤᱠᱠᱷᱤᱛ ᱥᱮ ᱥᱩᱴᱤᱝ ᱵᱟᱞᱟ ᱚᱱᱟ ᱫᱚ ᱵᱟᱝᱟ᱾ ᱟᱵᱚᱣᱟᱜ ᱢᱟᱹᱱᱢᱤ ᱜᱮ ᱦᱟᱸᱜ ᱚᱠᱚᱭᱟᱜ ᱩᱭᱦᱟᱹᱨ ᱚᱠᱟ ᱞᱮᱠᱟ᱾ ᱦᱮᱸ᱾ ᱚᱱᱟ ᱜᱮ ᱦᱟᱸᱜ ᱚᱠᱚᱭ ᱠᱟᱛᱷᱟ ᱵᱮᱥ ᱫᱚ᱾ ᱵᱚ ᱩᱭᱦᱟᱹᱨ ᱠᱷᱟᱱ ᱵᱮᱥ ᱦᱩᱭᱩᱜᱼᱟ᱾ ᱟᱵᱚ ᱡᱩᱫᱤ ᱪᱷᱟᱹᱰᱩᱭ ᱠᱟᱛᱷᱟ ᱠᱟᱹᱴᱤᱡ ᱵᱚᱱ ᱨᱚᱯᱚᱲᱟ᱾ ᱦᱳᱭ᱾ ᱟᱪᱪᱷᱟ, ᱟᱹᱛᱩ ᱴᱚᱞᱟ ᱨᱮ ᱚᱠᱚᱭ ᱠᱚ ᱵᱟᱝ ᱠᱚ ᱥᱩᱴᱤᱝᱮᱜᱼᱟ, ᱦᱳᱭ᱾ ᱠᱚᱲᱟᱠᱟᱨ ᱞᱟᱭᱤᱱ ᱨᱮ ᱵᱟᱹᱱᱩᱜ ᱠᱚᱣᱟ, ᱦᱳᱭ᱾ ᱩᱱᱠᱩ ᱪᱮᱫ ᱵᱟᱠᱚ ᱪᱷᱟᱹᱰᱩᱭᱚᱜ? ᱵᱟᱝ, ᱪᱷᱟᱹᱰᱩᱭᱚᱜ ᱠᱟᱱᱟ ᱠᱚ, ᱪᱷᱟᱹᱰᱩᱭᱚᱜ ᱠᱟᱱ ᱜᱮᱭᱟ ᱠᱚ᱾ ᱡᱷᱚᱛᱚ ᱟᱹᱛᱩ ᱨᱮ ᱢᱤᱫᱴᱟᱝ, ᱵᱟᱨᱭᱟ, ᱯᱮᱭᱟ, ᱯᱩᱱᱭᱟᱹ ᱢᱮᱱᱟᱜ ᱠᱚᱣᱟ᱾ ᱪᱷᱟᱹᱰᱩᱭᱚᱜ ᱠᱟᱱᱟ ᱠᱚ᱾ ᱵᱤᱱ ᱥᱩᱴᱤᱝ ᱵᱟᱞᱟ, ᱵᱤᱱ ᱠᱚᱲᱟᱠᱟᱨ ᱵᱟᱞᱟ᱾ ᱦᱳᱭ᱾ ᱦᱮᱸ? ᱦᱳᱭ᱾ ᱢᱮᱱᱠᱷᱟᱱ ᱟᱵᱚ ᱦᱚᱲ ᱫᱚᱵᱚᱱ ᱞᱟᱹᱭᱟ, ᱥᱟᱱᱛᱟᱲ ᱦᱚᱲ ᱫᱚ ᱠᱷᱟᱹᱞᱤ ᱵᱚᱱ ᱢᱮᱛᱟ ᱠᱚᱣᱟ, "ᱭᱟ, ᱱᱩᱠᱩ ᱥᱩᱴᱤᱝ ᱵᱟᱞᱟ, ᱱᱩᱠᱩ ᱫᱚ ᱪᱷᱟᱹᱰᱩᱭᱚᱜᱼᱟ ᱠᱚ, ᱞᱚᱴᱚᱨ ᱯᱚᱴᱚᱨᱚᱜᱼᱟ ᱠᱚ, ᱵᱟᱨ ᱮᱨᱟ ᱢᱟᱱᱮ ᱠᱚ, ᱫᱩᱱᱤᱭᱟᱹ ᱵᱚ ᱞᱟᱹᱭ ᱠᱚᱣᱟ᱾ ᱢᱟᱱᱮ ᱤᱭᱟᱹ, ᱵᱟᱹᱦᱩ ᱠᱩᱲᱤ ᱦᱚᱸ ᱠᱚ ᱟᱺᱜᱤᱨᱚᱜ ᱠᱟᱱ ᱜᱮᱭᱟ᱾ ᱟᱺᱜᱤᱨᱚᱜ ᱠᱟᱱ ᱜᱮᱭᱟ ᱠᱚ᱾ ᱦᱳᱭ, ᱦᱳᱭ᱾ ᱟᱵᱚ ᱡᱮ ᱠᱟᱹᱢᱤ ᱵᱚᱱ ᱥᱮᱱᱚᱜ ᱠᱟᱱ ᱫᱚ, ᱦᱳᱭ, ᱦᱳᱭ᱾ ᱵᱟᱡᱟᱨ ᱠᱟᱹᱢᱤ ᱠᱚ, ᱵᱤᱞᱟᱹᱛ ᱠᱟᱹᱢᱤ ᱠᱚ, ᱵᱟᱥᱟ ᱠᱟᱹᱢᱤ ᱠᱚ, ᱦᱮᱸ? ᱱᱟᱢᱟᱞ ᱠᱟᱹᱢᱤ᱾ ᱚᱱᱛᱮ ᱨᱮ ᱛᱤᱱᱟᱹᱜ ᱵᱮᱥᱚᱨᱢᱤ ᱠᱟᱹᱢᱤ ᱦᱚᱴᱚ ᱠᱟᱛᱮᱫ ᱠᱚ ᱦᱤᱡᱩᱜ ᱠᱟᱱᱟ᱾ ᱦᱤᱡᱩᱜ ᱠᱟᱱᱟ ᱠᱚ᱾ ᱚᱱᱟ ᱫᱚ ᱦᱟᱸᱜ ᱢᱮᱫ ᱢᱟᱲᱟᱝ ᱨᱮᱫᱚ ᱵᱮᱥ ᱜᱮᱵᱚᱱ ᱵᱩᱡᱷᱟᱹᱣᱮᱫᱼᱟ᱾ ᱦᱳᱭ, ᱦᱳᱭ, ᱦᱳᱭ᱾ ᱟᱨ ᱡᱚᱠᱷᱚᱱ ᱱᱚᱰᱮ ᱦᱟᱸᱜ ᱵᱚᱱ ᱥᱩᱴᱤᱝ ᱜᱚᱫᱮᱜᱼᱟ, ᱠᱤ ᱠᱩᱲᱤ ᱜᱤᱫᱽᱨᱟᱹ ᱠᱟᱹᱴᱤᱡ ᱞᱮ ᱞᱟᱹᱭᱮᱜᱼᱟ, ᱠᱟᱹᱴᱤᱡ ᱥᱩᱴᱤᱝ ᱨᱮᱞᱮ ᱢᱮᱥᱟᱭᱟ, ᱵᱟᱝᱟ ᱠᱷᱟᱨᱟᱯᱚᱜ ᱛᱟᱞᱮᱭᱟ᱾ ᱦᱟᱱᱛᱮ ᱫᱚ ᱦᱟᱸᱜ ᱦᱟᱱᱛᱮ ᱯᱮ ᱰᱷᱟᱠᱟᱭᱮᱜᱼᱟ᱾ ᱦᱳᱭ, ᱦᱳᱭ᱾ ᱵᱤᱱ ᱥᱩᱴᱤᱝ ᱛᱮᱦᱚᱸ ᱱᱩᱭ ᱠᱷᱟᱨᱟᱯ ᱦᱩᱭ ᱟᱠᱟᱱᱟ᱾ ᱢᱟᱱᱮ, ᱟᱹᱵᱤᱱ ᱞᱟᱹᱭ ᱥᱟᱱᱟᱭᱮᱫ ᱵᱤᱱᱟ ᱡᱮ, ᱢᱟᱱᱮ, ᱟᱯᱮᱭᱟᱜ ᱞᱟᱭᱤᱱ ᱨᱮᱱ ᱫᱚ ᱱᱟᱜ ᱞᱚᱜᱚᱱ ᱧᱚᱜ ᱠᱚ ᱧᱮᱞ ᱧᱟᱢᱚᱜᱼᱟ᱾ ᱦᱳᱭ, ᱦᱟᱹᱱᱤ ᱫᱚ ᱞᱚᱜᱚᱱ ᱱᱟᱝᱠᱟᱭᱮᱱᱟ, ᱱᱟᱹᱭ ᱫᱚ ᱱᱟᱝᱠᱟᱭᱮᱱᱟ᱾ ᱪᱮᱫᱟᱜ ᱥᱮ ᱟᱞᱮ ᱫᱚ ᱦᱟᱸᱜ ᱱᱚᱜᱼᱚᱭ ᱦᱟᱸᱜ ᱟᱹᱞᱤᱧ ᱡᱟᱦᱟᱸ ᱞᱮᱠᱟ ᱯᱮ ᱴᱷᱤᱠᱟᱹ, ᱟᱹᱞᱤᱧ ᱞᱤᱧ ᱴᱷᱤᱠᱟᱹ ᱞᱮᱫ ᱵᱤᱱᱟ᱾ ᱵᱟᱝ, ᱵᱟᱝ, ᱵᱟᱝ᱾ ᱜᱟᱹᱰᱤ ᱛᱮᱞᱤᱧ ᱦᱮᱡ ᱮᱱᱟ, ᱟᱬᱜᱚ ᱞᱮᱱᱟᱞᱤᱧ, ᱨᱚᱯᱚᱲ ᱠᱟᱱᱟ, ᱱᱩᱭᱟ ᱴᱷᱤᱠ, "ᱮ ᱜᱚᱢᱠᱮ, ᱡᱚᱦᱟᱨ ᱜᱮ, ᱪᱚᱞᱚ ᱟᱞᱮ ᱚᱲᱟᱜ ᱥᱮᱱ᱾" ᱟᱫᱚ ᱫᱤᱱ ᱯᱮ ᱧᱮᱞᱮᱫ ᱞᱮᱭᱟ᱾ ᱚᱱᱟ ᱠᱷᱟᱹᱛᱤᱨ ᱚᱱᱟ ᱛᱚᱞᱟᱥ ᱨᱮᱜᱮ ᱦᱮᱱᱟᱜ ᱯᱮᱭᱟ, ᱵᱟᱦᱟᱫᱩᱨ ᱜᱚᱢᱠᱮ ᱪᱮᱫ ᱮ ᱪᱤᱠᱟᱹ ᱠᱮᱜᱼᱟ, ᱚᱠᱚᱭ ᱠᱩᱲᱤ ᱤᱫᱤ ᱠᱮᱫᱮᱭᱟ, ᱥᱮ ᱚᱠᱟᱨᱮ ᱪᱤᱠᱟᱹ ᱠᱮᱫᱮᱭᱟᱭ, ᱦᱮᱸ ᱥᱮ ᱵᱟᱝᱟ? ᱚᱱᱟ ᱠᱚᱫᱚ ᱯᱮ ᱧᱮᱞ ᱧᱟᱢᱮᱜᱼᱟ ᱞᱚᱜᱚᱱ ᱧᱚᱜ᱾ ᱚᱠᱚᱭ ᱠᱚ ᱟᱹᱛᱩ ᱴᱚᱞᱟ ᱨᱮ ᱢᱮᱱᱟᱜ ᱵᱚᱱᱟ, ᱩᱱᱠᱩ ᱠᱚᱫᱚ ᱦᱟᱸᱜ ᱪᱮᱫ ᱠᱷᱟᱹᱛᱤᱨᱮᱢ ᱛᱚᱞᱟᱥ ᱯᱮ? ᱦᱮᱸ, ᱴᱷᱤᱠ ᱜᱮᱭᱟ, ᱴᱷᱤᱠ ᱜᱮᱭᱟ᱾ ᱢᱟ, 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 ᱢᱟ᱾ ᱪᱮᱫ ᱠᱷᱟᱹᱛᱤᱨ ᱦᱟᱸᱜ ᱩᱱᱤᱭᱟᱜ ᱫᱚᱵᱚᱱ ᱛᱚᱞᱟᱥᱟ? ᱠᱟᱛᱷᱟ ᱫᱚ ᱚᱱᱟ᱾ ᱦᱚᱸ᱾ ᱥᱮ ᱵᱟᱝᱟ? ᱚᱱᱟ ᱠᱷᱟᱹᱛᱤᱨ ᱩᱱᱠᱩᱣᱟᱜ ᱫᱚ ᱵᱟᱵᱚᱱ ᱧᱮᱞ ᱧᱟᱢᱮᱜᱼᱟ, ᱢᱮᱱᱠᱷᱟᱱ ᱵᱷᱩᱞ ᱫᱚᱠᱚ ᱠᱟᱹᱢᱤᱭᱮᱜᱼᱟ᱾ ᱟᱨ ᱟᱞᱮ ᱠᱚᱣᱟᱜ ᱫᱚ ᱞᱚᱜᱚᱱ ᱯᱮ ᱧᱮᱞ ᱧᱟᱢᱮᱜᱼᱟ᱾ ᱵᱷᱩᱞ ᱫᱚ ᱵᱷᱩᱞ ᱜᱮ, ᱜᱚᱴᱟ ᱜᱮ ᱵᱷᱩᱞ ᱫᱚ ᱦᱩᱭᱩᱜ ᱠᱟᱱᱟ᱾ ᱦᱳᱭ, ᱦᱳᱭ᱾ ᱦᱮᱸ ᱥᱮ ᱵᱟᱝ? ᱟᱨ ᱴᱷᱤᱠ ᱦᱚᱲ ᱦᱚᱸ ᱱᱚᱣᱟ ᱞᱟᱭᱤᱱ ᱨᱮᱦᱚᱸ ᱴᱷᱤᱠ ᱠᱚ ᱢᱮᱱᱟᱜ ᱠᱚᱣᱟ, ᱟᱨ ᱟᱹᱛᱩ ᱴᱚᱞᱟ ᱨᱮᱦᱚᱸ ᱴᱷᱤᱠ ᱠᱚ ᱢᱮᱱᱟᱜ ᱠᱚᱣᱟ᱾ ᱢᱮᱱᱠᱷᱟᱱ ᱜᱚᱝᱠᱮ, ᱦᱳᱭ᱾ ᱢᱤᱫᱴᱟᱝ ᱠᱟᱛᱷᱟ ᱫᱚ ᱦᱟᱸᱜ ᱞᱤᱧ ᱞᱟᱹᱭᱮᱫ ᱜᱮᱭᱟ᱾ ᱦᱳᱭ, ᱪᱮᱫ ᱢᱟ? ᱟᱵᱚ ᱡᱮ ᱱᱚᱜᱼᱚᱭ ᱥᱟᱱᱛᱟᱲ ᱦᱚᱲ, ᱦᱳᱭ᱾ ᱵᱷᱤᱰᱤᱭᱳ ᱵᱚᱱ ᱧᱮᱞᱮᱫ ᱫᱚ, ᱦᱳᱭ᱾ ᱦᱮᱸ, ᱦᱳᱭ᱾ ᱠᱚᱢᱮᱰᱤ ᱵᱷᱤᱰᱤᱭᱳ ᱧᱮᱞ ᱠᱚᱫᱚ ᱦᱟᱸᱜ ᱟᱹᱰᱤ ᱡᱳᱨ ᱵᱚᱱ ᱠᱩᱥᱤᱭᱟᱜ ᱠᱟᱱᱟ᱾ ᱦᱳᱭ, ᱦᱳᱭ, ᱦᱮᱸ? ᱦᱳᱭ, ᱦᱳᱭ᱾ ᱟᱞᱮ ᱫᱚ, ᱟᱯᱮᱭᱟᱜ ᱫᱚ ᱜᱚᱴᱟ ᱟᱞᱮ ᱫᱚ ᱦᱳᱭ, ᱠᱩᱥᱤᱭᱟᱜ ᱠᱟᱱᱟ ᱯᱮ᱾ ᱠᱩᱥᱤᱭᱟᱜ ᱠᱟᱱ ᱜᱮᱭᱟ᱾ ᱦᱳᱭ᱾ ᱟᱞᱵᱚᱢ ᱵᱷᱤᱰᱤᱭᱳ ᱧᱮᱞ ᱦᱚᱸᱠᱚ ᱠᱩᱥᱤᱭᱟᱜ ᱠᱟᱱ ᱜᱮᱭᱟ, ᱦᱳᱭ᱾ ᱡᱚᱛᱚ ᱦᱚᱲ ᱜᱮ᱾ ᱦᱳᱭ᱾ ᱢᱮᱱᱠᱷᱟᱱ ᱟᱞᱵᱚᱢ ᱵᱷᱤᱰᱤᱭᱳ ᱥᱩᱴᱤᱝ ᱦᱚᱸᱠᱚ ᱠᱩᱥᱤᱭᱟᱜ ᱠᱟᱱ ᱜᱮᱭᱟ᱾ ᱦᱳᱭ᱾ ᱦᱳᱭ᱾ ᱢᱮᱱᱠᱷᱟᱱ ᱦᱚᱸ᱾ ᱠᱚᱢᱮᱰᱤ ᱧᱮᱞ ᱫᱚ ᱦᱟᱸᱜ ᱠᱩᱥᱤ ᱵᱩᱡᱷᱟᱹᱜ ᱠᱟᱱᱟ, ᱟᱨ ᱥᱩᱴᱤᱝ ᱠᱷᱟᱱ ᱫᱚ ᱵᱟᱝᱟ᱾ ᱥᱩᱴᱤᱝ ᱠᱷᱟᱱ ᱫᱚ ᱵᱟᱠᱚ ᱠᱩᱥᱤᱭᱟᱜ ᱠᱟᱱᱟ, ᱵᱟᱠᱚ ᱟᱲᱟᱜ ᱧᱮᱞ ᱫᱚᱠᱚ ᱠᱩᱥᱤᱭᱟᱜ ᱜᱮᱭᱟ, ᱥᱩᱴᱤᱝ ᱠᱷᱟᱨᱟᱯ ᱜᱮᱭᱟ ᱱᱟᱜ᱾ ᱠᱷᱟᱨᱟᱯ ᱜᱮᱭᱟ ᱠᱚ ᱞᱟᱹᱭᱟ, ᱟᱨ ᱮᱴᱟᱜ ᱞᱟᱭᱤᱱ ᱫᱚᱠᱚ ᱴᱷᱤᱠ ᱜᱮᱭᱟ᱾ ᱦᱚᱸ᱾ ᱮᱴᱟᱜ ᱞᱟᱭᱤᱱ ᱢᱮᱱᱫᱚ ᱮᱴᱟᱜ ᱠᱚᱣᱟᱜ, ᱮᱴᱟᱜ ᱦᱚᱲᱟᱜ ᱨᱚᱲ, ᱮᱴᱟᱜ ᱡᱟᱹᱛᱤ ᱠᱚ᱾ ᱦᱳᱭ᱾ ᱟᱵᱚ ᱥᱟᱱᱛᱟᱲ ᱠᱚᱜᱮ, ᱦᱚᱸ᱾ ᱠᱷᱮᱨᱣᱟᱲ ᱠᱚᱜᱮ᱾ ᱠᱷᱮᱨᱣᱟᱲ ᱠᱚᱜᱮ ᱠᱚ ᱦᱳᱭ, ᱱᱚᱝᱠᱟᱜ ᱦᱳᱭ᱾ ᱠᱟᱱᱟ᱾ ᱱᱚᱝᱠᱟ ᱠᱚ ᱵᱩᱡᱷᱟᱹᱜᱼᱟ, ᱠᱷᱟᱨᱟᱯᱚᱜᱼᱟ ᱠᱚ᱾ ᱪᱮᱫᱟᱜ ᱥᱮ ᱠᱚᱢᱮᱰᱤ ᱢᱤᱫᱴᱟᱝ ᱱᱮᱜᱮᱴᱤᱵᱷ ᱧᱚᱜ ᱵᱟᱢ ᱨᱚᱲ ᱠᱷᱟᱱ ᱦᱟᱸᱜ ᱵᱟᱠᱚ ᱞᱟᱸᱫᱟᱭᱟ᱾ ᱦᱳᱭ, ᱦᱳᱭ, ᱦᱳᱭ᱾ ᱦᱮᱸ ᱥᱮ ᱵᱟᱝ? ᱦᱳᱭ, ᱦᱳᱭ᱾ ᱟᱨ ᱠᱟᱹᱴᱤᱡ, ᱢᱟᱱᱮ, ᱟᱹᱰᱤᱜᱟᱱ ᱠᱚᱢᱮᱰᱤ ᱢᱤᱫ ᱦᱚᱲ ᱞᱟᱸᱫᱟ ᱦᱚᱪᱚ ᱵᱟᱠᱷᱨᱟ ᱩᱱᱟᱹᱜ ᱱᱚᱰᱮ ᱪᱷᱩᱴᱟᱹᱣ ᱦᱩᱭᱩᱜᱼᱟ ᱥᱮ? ᱪᱷᱩᱴᱟᱹᱣ ᱦᱩᱭᱩᱜᱼᱟ, ᱦᱳᱭ᱾ ᱱᱚᱝᱠᱟ ᱠᱷᱟᱹᱞᱤ ᱥᱩᱴᱤᱝ ᱜᱤᱰᱤ ᱛᱮᱢᱟ ᱵᱟᱝ ᱜᱟᱱᱚᱜᱼᱟ᱾ ᱜᱟᱱᱚᱜᱼᱟ᱾ ᱚᱱᱟ ᱠᱷᱟᱹᱛᱤᱨ ᱠᱚᱢᱮᱰᱤ ᱫᱚ ᱱᱟᱜ ᱠᱷᱟᱨᱟᱯ ᱜᱮᱭᱟ᱾ ᱠᱷᱟᱨᱟᱯ ᱜᱮ ᱦᱟᱸᱜ᱾ ᱥᱩᱴᱤᱝ ᱫᱚ ᱠᱷᱟᱨᱟᱯ ᱜᱮᱭᱟ᱾ ᱥᱩᱴᱤᱝ ᱫᱚ ᱧᱮᱞ ᱫᱚ ᱱᱟᱜ ᱴᱷᱤᱠ ᱜᱮᱭᱟ᱾ ᱧᱮᱞ ᱫᱚ ᱜᱩᱲᱫᱟᱹᱣ ᱟᱛᱮᱫ ᱠᱚ ᱞᱟᱸᱫᱟᱭᱟ᱾ ᱚ ᱦᱚᱸ᱾ ᱧᱮᱞ ᱡᱚᱠᱷᱟ ᱫᱚ ᱟᱹᱰᱤ ᱠᱩᱥᱤ᱾ ᱦᱳᱭ᱾ ᱦᱳᱭ, ᱦᱳᱭ᱾ ᱢᱮᱱᱠᱷᱟᱱ ᱚᱱᱟ ᱫᱚ ᱠᱷᱟᱨᱟᱯ ᱦᱚᱲ ᱫᱚ ᱡᱟᱦᱟᱸ ᱨᱮᱜᱮ ᱠᱷᱟᱨᱟᱯᱚᱜᱼᱟ᱾ ᱡᱟᱦᱟᱸ ᱨᱮᱜᱮ, ᱡᱟᱦᱟᱸ ᱨᱮᱜᱮ᱾ ᱦᱳᱭ, ᱟᱫᱚ ᱱᱤᱛᱚᱜ ᱢᱟ ᱠᱷᱟᱨᱟᱯ ᱢᱟ ᱠᱟᱹᱢᱤ ᱦᱩᱭ ᱠᱟᱜᱼᱟ, ᱟᱫᱚ ᱚᱱᱮ ᱠᱟᱹᱴᱤᱡ ᱞᱮ ᱤᱠᱟᱹ ᱟᱵᱤᱱ ᱠᱟᱱᱟ, ᱡᱩᱫᱤ ᱵᱤᱱ ᱞᱟᱹᱭᱟ ᱡᱟᱸᱜᱟ ᱦᱚᱸᱞᱮ ᱡᱚᱯᱚᱜ ᱵᱟᱝ, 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 ᱵᱟᱝ᱾ ᱧᱮᱞ ᱵᱤᱱ ᱜᱚᱢᱠᱮ, ᱦᱳᱭ᱾ ᱮᱴᱟᱜ ᱞᱟᱭᱤᱱ ᱨᱮ ᱠᱩᱲᱤ ᱜᱤᱫᱽᱨᱟᱹ ᱠᱚᱠᱚ ᱠᱷᱟᱨᱟᱯᱚᱜ ᱠᱟᱱ ᱠᱷᱟᱱ, ᱦᱮᱸ᱾ ᱩᱱᱠᱩ ᱫᱚ ᱦᱟᱸᱜ ᱵᱚᱱ ᱢᱮᱛᱟ ᱠᱚ ᱠᱟᱱᱟ ᱵᱮᱥ ᱜᱮᱭᱟ᱾ ᱦᱳᱭ᱾ ᱦᱳᱭ, ᱦᱳᱭ᱾ ᱟᱨ ᱱᱚᱣᱟ ᱞᱟᱭᱤᱱ ᱨᱮ ᱡᱩᱫᱤ ᱠᱩᱲᱤ ᱜᱤᱫᱽᱨᱟᱹ ᱠᱚᱠᱚ ᱠᱷᱟᱨᱟᱯᱚᱜ ᱠᱟᱱᱟ, ᱛᱚᱵᱮ ᱩᱱᱠᱩ ᱫᱚᱵᱚᱱ ᱢᱮᱛᱟ ᱠᱚ ᱠᱟᱱᱟ ᱵᱮᱥᱚᱨᱢᱤᱭᱟᱹ᱾